ᱢᱮᱰᱟᱢ ᱟᱨ ᱥᱟᱱᱟᱢ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱮᱭᱟᱭ ᱨᱟᱡᱽ ᱨᱤᱱ ᱥᱟᱱᱟᱢ ᱥᱮᱸᱜᱮᱞ ᱠᱟᱨᱡᱚᱠᱚᱨᱛᱟ ᱠᱚ, ᱛᱚ ᱡᱚᱛᱚ ᱠᱚᱜᱮ ᱤᱧ ᱥᱩᱱᱟᱨᱟᱢ ᱥᱚᱨᱮᱱ ᱥᱮᱸᱜᱮᱞ ᱫᱤᱥᱚᱢ ᱯᱟᱨᱜᱟᱱᱟ ᱥᱮᱫ ᱠᱷᱚᱱ ᱜᱩᱱ ᱢᱟᱱᱟᱣ, ᱥᱟᱨᱦᱟᱣ ᱟᱨ ᱥᱮᱸᱜᱮᱞ᱾ ᱛᱚ ᱟᱸᱡᱚᱢᱚᱜ ᱠᱟᱱ ᱜᱮᱭᱟ ᱯᱟᱞᱮ? ᱟᱸᱡᱚᱢᱚᱜ ᱠᱟᱱ ᱜᱮᱭᱟ ᱜᱚᱢᱠᱮ᱾ ᱢᱟ ᱴᱷᱤᱠ ᱜᱮᱭᱟ᱾ ᱛᱚ ᱱᱚᱜᱼᱚᱭ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱨᱮᱭᱟᱜ ᱡᱟᱦᱟᱸ ᱜᱩᱨᱞᱟᱹᱜ ᱠᱟᱱᱟ ᱥᱚᱢᱟᱡᱽ ᱨᱮ ᱪᱮ ᱫᱤᱥᱚᱢ ᱦᱚᱲ ᱨᱮ, ᱛᱚ ᱱᱚᱜᱼᱚᱭ ᱵᱚᱨᱚ ᱯᱟᱛᱟ ᱠᱷᱚᱡ ᱟᱨᱦᱚᱸ ᱵᱟᱝᱢᱟ ᱱᱤᱛᱚᱜ ᱱᱚᱜᱼᱚᱭ ᱵᱟᱨᱥᱤᱧ ᱯᱮ ᱫᱤᱱ ᱢᱟᱲᱟᱝ ᱡᱟᱦᱟᱸ ᱜᱮ ᱦᱩᱭ ᱞᱮᱱ ᱜᱮᱭᱟ ᱵᱟᱨᱤᱯᱟᱫᱟ ᱱᱚᱣᱟ ᱠᱮᱧᱡᱷᱚᱨ ᱮᱞᱟᱠᱟ ᱠᱷᱚᱱ, ᱛᱚ ᱱᱚᱣᱟᱛᱮ ᱱᱚᱜᱼᱚᱭ ᱛᱤᱱᱟᱹᱜ ᱜᱟᱱ ᱤᱭᱩᱴᱤᱭᱩᱵᱟᱨ ᱯᱟᱞᱮᱫ ᱡᱟᱦᱟᱸᱭ ᱨᱤᱯᱳᱨᱴ ᱠᱚᱯᱮ ᱞᱟᱹᱭ ᱞᱮᱫ ᱜᱮᱭᱟ, ᱟᱹᱫᱤᱢ ᱡᱩᱢᱤᱫ᱾ ᱟᱫᱚ ᱱᱚᱣᱟ ᱨᱮ ᱤᱧ ᱱᱟᱥᱮᱱᱟᱜ ᱤᱧ ᱧᱮᱞ ᱞᱮᱜᱼᱟ, ᱛᱚ ᱚᱱᱟᱨᱮ ᱚᱠᱟᱴᱟᱜ ᱯᱚᱭᱮᱱᱴ ᱢᱮᱱᱟᱜᱼᱟ ᱟᱵᱚᱣᱟᱜ 1, 2, 3, 4, 5, ᱱᱚᱣᱟ ᱪᱮᱛᱟᱱ ᱨᱮᱫᱚ ᱰᱷᱮᱨ ᱫᱚ ᱵᱟᱭ ᱯᱷᱳᱠᱟᱥ ᱟᱠᱟᱫᱼᱟ, ᱢᱮᱱᱠᱷᱟᱱ ᱱᱚᱣᱟ ᱯᱚᱭᱮᱱᱴ ᱨᱮᱭᱟᱜ ᱥᱚᱢᱚᱨᱛᱷᱚᱱ ᱨᱮᱫᱚ ᱢᱮᱱᱟᱭᱟ, ᱢᱮᱱᱠᱷᱟᱱ ᱢᱟᱹᱡᱷᱤ ᱵᱚᱫᱚᱞ ᱨᱮᱭᱟᱜ ᱥᱚᱢᱚᱨᱛᱷᱚᱱ ᱨᱮᱫᱚ ᱵᱟᱹᱱᱩᱜ᱾ ᱟᱨ ᱤᱱᱰᱟᱭᱨᱮᱠᱴ ᱫᱚ ᱡᱮ ᱱᱚᱣᱟ ᱵᱤᱡᱮᱯᱤ ᱟᱨᱮᱥᱮᱥ ᱞᱮᱠᱟᱱᱟᱜ ᱫᱷᱟᱨᱟᱭ ᱥᱚᱫᱚᱨᱮᱫ ᱛᱟᱦᱮᱸᱫ᱾ ᱟᱨ ᱱᱩᱭ ᱫᱚ ᱜᱚᱢᱠᱮ ᱫᱚ ᱩᱲᱤᱥᱥᱟ ᱨᱤᱱᱤᱡ ᱠᱟᱱᱟᱭ᱾ ᱟᱨ ᱱᱚᱜᱼᱚᱭ ᱡᱮ ᱢᱟᱹᱡᱷᱤ ᱡᱟᱦᱟᱸ ᱠᱚ ᱵᱚᱫᱚᱞᱚᱜᱼᱟ, ᱱᱚᱣᱟ ᱫᱚ ᱢᱤᱫᱴᱤᱡ ᱥᱚᱝᱜᱚᱴᱷᱚᱱ ᱞᱮᱠᱟ ᱛᱮᱫᱚ, ᱩᱱᱤᱭᱟᱜ ᱢᱮᱱ ᱞᱮᱠᱟ ᱛᱮᱫᱚ ᱵᱟᱝᱜᱮ, ᱢᱮᱱᱠᱷᱟᱱ ᱡᱟᱦᱟᱸ ᱵᱮᱵᱚᱥᱛᱷᱟ ᱢᱮᱱᱟᱜᱼᱟ, ᱟᱨ ᱚᱱᱟ ᱵᱮᱵᱚᱥᱛᱷᱟ ᱞᱮᱠᱟ ᱛᱮᱜᱮ ᱡᱟᱦᱟᱸ ᱟᱹᱛᱩ ᱠᱚ, ᱡᱟᱦᱟᱸᱭ ᱯᱟᱹᱦᱤᱞ ᱥᱮᱫ ᱠᱷᱚᱱ ᱡᱟᱦᱟᱸ ᱯᱟᱹᱨᱤᱥ ᱨᱮᱱ ᱦᱚᱲ ᱠᱚ ᱢᱟᱹᱡᱷᱤ ᱦᱮᱡ ᱟᱠᱟᱱᱟ, ᱩᱱᱠᱩ ᱜᱮᱠᱚ ᱛᱟᱦᱮᱱᱟ᱾ ᱱᱩᱭᱟᱜ ᱨᱤᱯᱳᱨᱴ ᱨᱮᱫᱚ ᱱᱚᱝᱠᱟ ᱢᱮᱱᱟᱜᱼᱟ᱾ ᱛᱚ ᱢᱮᱱᱠᱷᱟᱱ ᱵᱟᱲᱟᱭ ᱠᱟᱜ ᱫᱚᱨᱠᱟᱨ, ᱱᱩᱭ ᱫᱚ ᱩᱱᱠᱩ ᱢᱟᱹᱡᱷᱤ ᱯᱟᱨᱜᱟᱱᱟ ᱢᱟᱦᱟᱞ, ᱱᱚᱣᱟ ᱫᱷᱟᱲ ᱫᱤᱥᱚᱢ ᱟᱨ ᱵᱟᱨᱦᱟ ᱫᱤᱥᱚᱢ ᱟᱨ ᱠᱩᱪᱩᱝ ᱫᱤᱥᱚᱢ ᱨᱤᱱᱤᱡ ᱨᱤᱯᱳᱨᱴᱟᱨ ᱠᱟᱱᱟᱭ ᱱᱩᱭ ᱫᱚ, ᱩᱱᱠᱩᱭᱤᱡ᱾ ᱛᱚ ᱚᱱᱟ ᱞᱮᱠᱟᱛᱮ ᱱᱩᱭ ᱫᱚ ᱵᱟᱨ ᱵᱟᱨ ᱟᱵᱚᱣᱟᱜ ᱠᱷᱤᱞᱟᱯ ᱨᱮᱭ ᱞᱟᱹᱭ ᱛᱟᱦᱮᱸᱫ᱾ ᱢᱮᱱᱠᱷᱟᱱ ᱱᱤᱭᱟᱹ ᱫᱷᱟᱣᱟᱜ ᱱᱚᱣᱟ ᱚᱠᱟᱴᱟᱜ ᱢᱟᱹᱡᱷᱤ ᱵᱚᱫᱚᱞ ᱟᱨ ᱟᱹᱛᱩ ᱵᱟᱧᱪᱟᱣ ᱨᱮᱭᱟᱜ ᱠᱟᱛᱷᱟ ᱨᱮ ᱱᱚᱣᱟᱴᱟᱜ ᱡᱟᱦᱟᱸ ᱯᱚᱭᱮᱱᱴ ᱢᱮᱱᱟᱜᱼᱟ, ᱱᱚᱣᱟ ᱫᱚᱭ ᱥᱚᱭᱠᱟᱨ ᱟᱠᱟᱫᱼᱟ᱾ ᱢᱮᱱᱠᱷᱟᱱ ᱢᱟᱹᱡᱷᱤ ᱵᱚᱫᱚᱞ ᱢᱮᱱᱮᱫ ᱠᱷᱟᱱ ᱜᱮ ᱱᱩᱠᱩ ᱛᱤᱱᱟᱹᱜ ᱜᱟᱱ ᱦᱚᱲ ᱫᱚᱠᱚ ᱪᱟᱲ ᱪᱟᱲᱟᱜᱼᱟ᱾ ᱛᱚ ᱤᱧᱟᱹᱜ ᱢᱮᱱ ᱨᱮᱭᱟᱜ ᱫᱚ ᱱᱤᱭᱟᱹ ᱜᱮ ᱠᱟᱱᱟ, ᱱᱚᱣᱟ ᱚᱠᱟᱴᱟᱜ ᱜᱟᱞᱢᱟᱨᱟᱣ ᱭᱟ ᱯᱟᱹᱨᱥᱤ ᱦᱟᱹᱴᱤᱧ ᱨᱮᱭᱟᱜ ᱠᱟᱹᱢᱤ ᱦᱚᱨᱟ ᱡᱟᱦᱟᱸ ᱪᱟᱞᱟᱜ ᱠᱟᱱᱟ, ᱭᱟ ᱢᱮᱛᱟᱜ ᱢᱮ ᱥᱟᱱᱟᱢ ᱮᱨᱤᱭᱟ ᱜᱮ ᱱᱚᱜᱼᱚᱭ ᱡᱮ ᱱᱚᱣᱟ ᱫᱮᱣᱟᱞ ᱞᱮᱠᱷᱟᱱ ᱨᱮᱭᱟᱜ ᱠᱟᱛᱷᱟ, ᱛᱚ ᱱᱚᱣᱟ ᱫᱚ ᱟᱹᱰᱤ ᱵᱟᱹᱲᱛᱤ ᱜᱮ ᱥᱮᱴᱮᱨ ᱟᱠᱟᱱᱟ ᱥᱟᱱᱟᱢ ᱯᱟᱲᱟ ᱜᱮ᱾ ᱟᱫᱚ ᱱᱚᱜᱼᱚᱭ ᱡᱮ ᱡᱟᱦᱟᱸ ᱵᱤᱨᱳᱫᱷᱚᱜ ᱠᱟᱱᱟ, ᱛᱚ ᱵᱤᱨᱳᱫᱷ ᱨᱮᱭᱟᱜ ᱡᱟᱦᱟᱸ ᱛᱤᱱᱟᱹᱜ ᱵᱤᱨᱳᱫᱷ ᱦᱩᱭᱩᱜ ᱠᱟᱱᱟ, ᱩᱱᱟᱹᱜ ᱚᱱᱟ ᱨᱮᱭᱟᱜ ᱪᱟᱨᱪᱟ ᱦᱩᱭᱩᱜ ᱠᱟᱱᱟ, ᱡᱟᱦᱟᱸ ᱧᱮᱞ ᱧᱟᱢᱚᱜ ᱠᱟᱱᱟ᱾ ᱟᱫᱚ ᱚᱱᱠᱟ ᱜᱮ ᱱᱚᱜᱼᱚᱭ ᱡᱮ ᱱᱚᱣᱟ ᱡᱟᱦᱟᱸ ᱦᱟᱺᱰᱤ ᱨᱮᱭᱟᱜ ᱠᱟᱛᱷᱟ ᱟᱨ ᱟᱹᱛᱩ ᱥᱚᱢᱟᱡᱽ ᱞᱟᱦᱟ ᱨᱮᱭᱟᱜ ᱠᱟᱛᱷᱟ, ᱛᱚ ᱱᱚᱣᱟ ᱨᱮᱭᱟᱜ ᱢᱮᱱ ᱜᱟᱱᱚᱜᱼᱟ, ᱱᱚᱜᱼᱚᱭ ᱡᱮ ᱢᱤᱫᱴᱤᱡ ᱠᱷᱮᱨᱣᱟᱲ ᱥᱚᱨᱮᱱᱟᱜ ᱡᱟᱦᱟᱸ ᱵᱷᱤᱰᱤᱭᱳ, ᱱᱚᱣᱟ ᱫᱤᱱᱟᱹᱢ ᱜᱮ ᱦᱟᱱᱛᱮ ᱱᱟᱛᱮ ᱤᱭᱩᱴᱤᱭᱩᱵ ᱨᱮ, ᱯᱷᱮᱥᱵᱩᱠ ᱨᱮ ᱪᱟᱞᱟᱜ ᱠᱟᱱ ᱜᱮᱭᱟ᱾ ᱢᱮᱱᱠᱷᱟᱱ ᱱᱚᱣᱟ ᱨᱮᱭᱟᱜ ᱠᱷᱤᱞᱟᱯ ᱨᱮ ᱚᱠᱚᱭ ᱦᱚᱸ ᱟᱹᱣᱨᱤ ᱠᱚ ᱢᱮᱱᱟ᱾ ᱞᱟᱜᱽᱵᱷᱟᱜᱽ ᱚᱱᱟᱨᱮ ᱟᱹᱰᱤᱜᱟᱱ ᱡᱤᱱᱤᱥ ᱢᱮᱱᱟᱜᱼᱟ, ᱢᱟᱱᱮ ᱛᱟᱠ ᱯᱩᱱ ᱱᱤᱥᱟᱹ ᱪᱮ ᱱᱚᱣᱟ ᱦᱟᱺᱰᱤ ᱯᱟᱹᱨᱣᱟᱹ ᱛᱮ ᱪᱮᱫ ᱦᱩᱭᱩᱜᱼᱟ ᱢᱮᱱᱛᱮ᱾ ᱛᱚ ᱥᱚᱢᱟᱡᱽ ᱨᱮ ᱡᱩᱫᱤ ᱱᱤᱥᱟᱹ ᱜᱮ ᱛᱟᱦᱮᱱᱟ ᱦᱟᱺᱰᱤ ᱵᱟᱝ ᱥᱟᱦᱟᱜᱼᱟ, ᱛᱚᱵᱮ ᱱᱚᱣᱟ ᱥᱚᱢᱟᱡᱽ ᱫᱚ ᱛᱤᱥ ᱦᱚᱸ ᱵᱟᱭ ᱞᱟᱦᱟᱜᱼᱟ᱾ ᱛᱚ ᱚᱱᱟ ᱞᱮᱠᱟᱛᱮ ᱡᱟᱦᱟᱸ ᱛᱤᱱᱟᱹᱜ ᱜᱮ ᱟᱵᱚ ᱥᱮᱸᱜᱮᱞ ᱨᱤᱱ ᱠᱷᱟᱥᱠᱟᱨ ᱢᱮᱱᱟᱜ ᱵᱚᱱᱟ, ᱥᱚᱝᱜᱚᱴᱷᱚᱱ ᱨᱮ ᱢᱮᱱᱟᱜ ᱵᱚᱱ, ᱭᱟ ᱡᱟᱦᱟᱸ ᱞᱮᱠᱟᱛᱮ ᱥᱚᱢᱚᱨᱛᱷᱚᱠ ᱨᱮ ᱢᱮᱱᱟᱜ ᱵᱚᱱ, ᱟᱵᱚ ᱴᱷᱮᱱ ᱠᱷᱚᱱ ᱜᱮ ᱮᱦᱚᱵ ᱞᱮᱱᱠᱷᱟᱱ ᱠᱮᱴᱮᱡ ᱥᱟᱺᱦᱤᱡ ᱱᱚᱣᱟ ᱨᱮᱭᱟᱜ ᱠᱮᱴᱮᱡ ᱟᱥᱟᱨ ᱫᱚ ᱮᱴᱟᱜ ᱦᱚᱲ ᱴᱷᱮᱱ ᱯᱟᱲᱟᱜ ᱜᱮᱭᱟ᱾ ᱟᱨ ᱚᱱᱟ ᱞᱮᱠᱟᱛᱮ ᱱᱚᱜᱼᱚᱭ ᱡᱮ ᱱᱚᱣᱟ ᱥᱟᱦᱟ ᱨᱮᱭᱟᱜ ᱠᱟᱹᱢᱤ ᱦᱚᱨᱟ ᱟᱹᱰᱤ ᱪᱟᱬ ᱦᱩᱭᱩᱜᱼᱟ, ᱩᱥᱟᱹᱨᱟ ᱦᱩᱭᱩᱜᱼᱟ᱾ ᱠᱟᱨᱚᱱ ᱱᱤᱛᱚᱜ ᱫᱚ ᱠᱷᱩᱵ ᱵᱤᱪᱟᱹᱨ ᱛᱮᱜᱮ ᱦᱩᱭᱩᱜᱼᱟ᱾ ᱠᱟᱨᱚᱱ ᱢᱟᱹᱡᱷᱤᱭᱟᱜ ᱥᱟᱹᱜᱟᱹᱭ ᱫᱚ ᱦᱟᱺᱰᱤ ᱥᱟᱞᱟᱜ ᱜᱮ ᱢᱮᱱᱟᱜᱼᱟ᱾ ᱟᱨ ᱚᱱᱟ ᱞᱮᱠᱟ ᱛᱮᱜᱮ ᱱᱚᱣᱟ ᱟᱨ ᱱᱚᱣᱟ ᱵᱤᱞᱠᱩᱞ ᱦᱩᱭᱩᱜ ᱟᱹᱰᱤ ᱵᱟᱹᱲᱛᱤ ᱵᱟᱝ ᱢᱮᱱ ᱠᱟᱛᱮ, ᱟᱨ ᱛᱮᱦᱮᱧᱟᱜ ᱟᱹᱞᱤᱧ ᱥᱮᱫ ᱠᱷᱚᱱ ᱡᱟᱦᱟᱸ ᱢᱤᱫ ᱵᱟᱨ ᱠᱟᱛᱷᱟ ᱨᱤᱯᱳᱨᱴ ᱞᱮᱠᱟᱛᱮ ᱞᱟᱹᱭ ᱨᱮᱭᱟᱜ ᱛᱟᱦᱮᱸ ᱠᱟᱱᱟ, ᱚᱱᱟ ᱫᱚ ᱱᱚᱰᱮ ᱜᱮᱞᱤᱧ ᱪᱟᱵᱟ ᱠᱮᱜᱼᱟ᱾ ᱡᱚᱦᱟᱨ᱾ ᱟᱨ ᱱᱚᱜᱼᱚᱭ ᱡᱮ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ, ᱫᱤᱞᱞᱤ ᱨᱮ ᱱᱚᱜᱼᱚᱭ ᱱᱟᱯᱟᱭ ᱛᱮᱜᱮ ᱢᱮᱱᱟᱭᱟ᱾ ᱛᱚ ᱚᱱᱟ ᱞᱟᱹᱜᱤᱫ ᱥᱟᱱᱟᱢ ᱡᱟᱦᱟᱸ ᱛᱤᱱᱟᱹᱜ ᱜᱮ ᱥᱮᱸᱜᱮᱞ ᱨᱤᱱ ᱜᱚᱲᱚ ᱠᱚ ᱟᱵᱚᱭᱤᱡ ᱜᱚᱢᱠᱮ ᱞᱟᱹᱜᱤᱫ ᱡᱟᱦᱟᱸ ᱜᱮᱠᱚ ᱟᱨᱫᱟᱥ ᱟᱠᱟᱫ ᱵᱚᱸᱜᱟ ᱵᱩᱨᱩ ᱴᱷᱮᱱ, ᱟᱨ ᱡᱟᱦᱟᱸᱭ ᱠᱚ ᱥᱮᱸᱜᱮᱞ ᱥᱟᱞᱟᱜ ᱵᱟᱹᱱᱩᱜ ᱠᱚ ᱨᱮᱦᱚᱸ, ᱢᱮᱱᱠᱷᱟᱱ ᱟᱵᱚᱣᱟᱜ ᱵᱤᱪᱟᱹᱨ ᱜᱚᱢᱠᱮᱭᱟᱜ ᱥᱟᱯᱳᱨᱴ ᱨᱮ ᱡᱟᱦᱟᱸ ᱛᱤᱱᱟᱹᱜ ᱜᱮ ᱠᱟᱛᱷᱟ ᱠᱚ, ᱵᱤᱪᱟᱹᱨ ᱠᱚᱠᱚ ᱞᱟᱹᱭ ᱟᱠᱟᱫ, ᱜᱚᱲᱚ ᱠᱚᱠᱚ ᱮᱢ ᱟᱠᱟᱫ, ᱱᱩᱠᱩ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ᱾ ᱟᱪᱪᱷᱟ, ᱥᱩᱱᱟᱹᱨᱟᱢ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ᱾ ᱟᱵᱚ ᱛᱟᱞᱟ ᱨᱮᱭᱟᱜ ᱵᱤᱪᱟᱹᱨ ᱥᱟᱶᱛᱮ ᱜᱚᱢᱠᱮ ᱨᱤᱯᱳᱨᱴ ᱦᱚᱸᱭ ᱞᱟᱹᱭᱟᱫ ᱵᱚᱱᱟ᱾ ᱟᱪᱪᱷᱟ, ᱢᱟ ᱚᱱᱠᱟ ᱜᱮ ᱟᱨᱚ ᱵᱟᱹᱠᱤ ᱞᱤᱰᱟᱨ ᱠᱚ ᱠᱟᱛᱷᱟ ᱠᱚ, ᱵᱤᱪᱟᱹᱨ ᱠᱚ, ᱨᱤᱯᱳᱨᱴ ᱠᱚ ᱞᱟᱹᱭ ᱛᱟᱵᱚᱱ ᱯᱮ᱾ ᱟᱪᱪᱷᱟ, ᱪᱚᱱᱫᱨᱚ ᱢᱳᱦᱚᱱ ᱢᱟᱹᱡᱷᱤ, ᱟᱪᱪᱷᱟ, ᱟᱢ ᱡᱩᱫᱤᱢ ᱟᱸᱡᱚᱢ ᱧᱟᱢᱮᱫ ᱠᱷᱟᱱ, ᱟᱢ ᱥᱮᱫ ᱠᱷᱚᱡ ᱰᱟᱠᱛᱟᱨ ᱢᱩᱨᱢᱩ ᱥᱟᱸᱛᱩᱲᱤ᱾ ᱟᱪᱪᱷᱟ, ᱫᱮᱵᱽᱱᱟᱨᱟᱭᱚᱱ ᱢᱩᱨᱢᱩ, ᱟᱨ ᱛᱮᱦᱮᱧ ᱫᱚ ᱟᱯᱮᱭᱟᱜ ᱡᱩᱢ ᱪᱟᱞᱟᱣ ᱠᱟᱱᱟ, ᱟᱫᱚ ᱟᱢ ᱥᱮᱫ ᱠᱷᱚᱡ ᱟᱢᱟᱜ ᱵᱤᱪᱟᱹᱨ ᱠᱚ᱾ ᱞᱚᱠᱠᱷᱤᱨᱟᱢ ᱴᱩᱰᱩ, ᱵᱚᱞᱚᱨᱟᱢᱯᱩᱨ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱞᱮᱠᱟᱞᱤᱧ ᱠᱟᱹᱢᱤ ᱠᱟᱱᱟ᱾ ᱟᱹᱰᱤᱜᱟᱱ ᱜᱚᱢᱠᱮ ᱠᱚ ᱟᱵᱚ ᱵᱚ ᱡᱚᱲᱟᱣ ᱠᱟᱱ ᱜᱮᱭᱟ, ᱢᱮᱱᱠᱷᱟᱱ ᱡᱮᱛᱮ ᱦᱚᱲ ᱜᱮ ᱨᱤᱯᱳᱨᱴ ᱠᱚ ᱵᱮᱥ ᱴᱷᱤᱠ ᱵᱟᱵᱚ ᱮᱢ ᱫᱟᱲᱮᱭᱟᱜᱼᱟ᱾ ᱴᱷᱤᱠ ᱜᱮᱭᱟ, ᱪᱮᱥᱴᱟᱭ ᱢᱟᱵᱚ ᱡᱟᱛᱮ ᱠᱚᱨᱮ ᱚᱱᱟ ᱜᱮᱯ ᱟᱞᱚ ᱛᱟᱦᱮᱱ ᱢᱟ᱾ ᱡᱟᱦᱟᱸᱭ ᱵᱟᱝ ᱡᱟᱦᱟᱸᱭ ᱢᱤᱫ ᱵᱟᱨ ᱦᱚᱲ ᱠᱟᱛᱮ ᱵᱚ ᱟᱵᱚᱣᱟᱜ ᱠᱟᱹᱢᱤ ᱦᱚᱨᱟ ᱥᱮ ᱟᱨᱚ ᱥᱳᱥᱟᱞ ᱢᱤᱰᱤᱭᱟ ᱠᱚᱨᱮ ᱪᱮᱫ ᱪᱟᱞᱟᱜ ᱠᱟᱱᱟ ᱵᱷᱟᱨᱚᱛ ᱡᱟᱠᱟᱛ, ᱚᱱᱟ ᱨᱮᱱᱟᱜ ᱨᱤᱯᱳᱨᱴ ᱠᱚᱵᱚ ᱮᱢ᱾ ᱟᱫᱚ ᱚᱱᱟ ᱞᱮᱠᱟᱛᱮ ᱤᱧ ᱦᱚᱸ ᱢᱤᱫ ᱵᱟᱨ ᱠᱟᱛᱷᱟ ᱱᱤᱛᱚᱜ ᱵᱟᱵᱚ ᱨᱚᱲ ᱮᱫᱟ᱾ ᱟᱫᱚ ᱤᱭᱩᱴᱩᱵᱽ ᱥᱮ ᱥᱳᱥᱟᱞ ᱢᱤᱰᱤᱭᱟ ᱛᱟᱞᱟᱛᱮ ᱡᱟᱦᱟᱸ ᱠᱚᱧ ᱧᱮᱞ ᱧᱟᱢᱮᱫ ᱛᱟᱦᱮᱸᱫ ᱥᱮ ᱧᱮᱞ ᱠᱤᱫᱤᱧ, ᱱᱚᱣᱟ ᱤᱫᱤ ᱠᱟᱛᱮ ᱤᱧᱤᱧ ᱧᱮᱞ ᱧᱟᱢ ᱠᱮᱫᱟ ᱟᱵᱚᱭᱤᱡ ᱢᱤᱫᱴᱮᱱ ᱥᱮᱸᱜᱮᱞ ᱥᱮᱱᱟ ᱦᱟᱥᱴᱮᱜ ᱵᱷᱤᱰᱤᱭᱳ ᱨᱮ, ᱡᱟᱦᱟᱸᱭ ᱫᱚ ᱚᱧᱡᱚᱱᱟ ᱧᱩᱛᱩᱢ ᱛᱟᱭ, ᱳᱢ ᱠᱟᱥᱥᱚᱯ ᱧᱩᱛᱩᱢ ᱛᱟᱭ, ᱚᱧᱡᱚᱱᱟ ᱳᱢ ᱠᱟᱥᱥᱚᱯ᱾ ᱩᱱᱤᱭᱟᱜ ᱦᱟᱥᱴᱮᱜ ᱨᱮ ᱟᱹᱰᱤᱜᱟᱱ ᱦᱟᱥᱴᱮᱜ ᱵᱚᱞᱮ ᱢᱤᱫᱴᱮᱱ ᱢᱤᱰᱤᱭᱟ ᱪᱮᱱᱮᱞ ᱢᱮᱱᱟᱜᱼᱟ᱾ ᱩᱱᱤ ᱟᱹᱰᱤ ᱯᱚᱯᱩᱞᱟᱨ ᱢᱤᱫᱴᱮᱱ ᱢᱤᱰᱤᱭᱟ ᱯᱟᱨᱥᱚᱱ ᱠᱟᱱᱟᱭ᱾ ᱡᱷᱟᱲᱠᱷᱚᱸᱰ ᱫᱩᱢᱠᱟ ᱨᱮᱦᱚᱸ ᱩᱱᱤ ᱥᱮᱴᱮᱨ ᱞᱮᱱᱟ᱾ ᱚᱸᱰᱮ ᱟᱵᱚᱭᱤᱡ ᱢᱤᱫ ᱦᱚᱲ ᱥᱮᱸᱜᱮᱞ ᱥᱮᱱᱟ ᱟᱹᱰᱤ ᱨᱟᱹᱥᱠᱟᱹ ᱥᱟᱞᱟᱜ ᱤᱧ ᱧᱮᱞ ᱠᱮᱫᱟ ᱡᱮ ᱚᱱᱟ ᱟᱵᱚᱣᱟᱜ ᱡᱟᱦᱟᱸ ᱰᱤᱢᱟᱱᱰ, ᱚᱱᱟ ᱰᱤᱢᱟᱱᱰ ᱥᱟᱢᱟᱝ ᱠᱟᱛᱮ ᱮ ᱨᱚᱲ ᱨᱟᱠᱟᱵ ᱠᱮᱫᱟ ᱡᱮ ᱵᱷᱟᱨᱚᱛ ᱨᱮ 50 ᱞᱟᱠᱷ ᱦᱚᱲ ᱟᱹᱫᱤᱵᱟᱹᱥᱤ ᱥᱟᱨᱱᱟ ᱵᱚ ᱚᱞ ᱠᱟᱫᱟ, ᱚᱱᱟ ᱟᱫᱷᱟᱨ ᱛᱮ ᱡᱟᱦᱟᱸᱭ ᱜᱮ ᱯᱟᱹᱴᱤ ᱟᱵᱚᱣᱟᱜ ᱥᱟᱨᱱᱟ ᱫᱷᱚᱨᱚᱢᱮ ᱨᱚᱲᱟ ᱥᱮ ᱮᱢᱚᱜᱼᱟ, ᱱᱚᱣᱟ ᱠᱟᱛᱷᱟ ᱞᱟᱹᱭ ᱞᱮᱠᱷᱟᱱ ᱩᱱᱤ ᱯᱟᱹᱴᱤ ᱜᱮ ᱵᱷᱳᱴ ᱵᱚ ᱮᱢᱟᱭᱟ ᱟᱹᱫᱤᱵᱟᱹᱥᱤ ᱠᱚᱣᱟᱜ᱾ ᱱᱚᱣᱟ ᱠᱟᱛᱷᱟ ᱚᱢᱚᱨ ᱜᱚᱢᱠᱮᱭᱟᱜ ᱛᱟᱞᱟᱛᱮ ᱨᱚᱲ ᱨᱟᱠᱟᱵ ᱮᱱᱟ᱾ ᱟᱫᱚ ᱱᱚᱣᱟ ᱫᱚ ᱚᱱᱟ ᱚᱸᱰᱮᱱᱟᱜ ᱟᱡᱽ ᱛᱟᱠ ᱴᱤᱵᱷᱤ ᱪᱮᱱᱮᱞ ᱨᱮ ᱛᱤᱱᱟᱹᱜ ᱠᱚ ᱩᱫᱩᱜ ᱟᱠᱟᱫᱟ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱥᱳᱥᱟᱞ ᱢᱤᱰᱤᱭᱟ ᱨᱮ ᱚᱱᱟ ᱯᱚᱭᱮᱱᱴ ᱟᱣᱩᱴ ᱠᱟᱛᱮ ᱵᱮᱥ ᱚᱱᱟ ᱪᱚᱨᱪᱟ ᱨᱮ ᱨᱟᱠᱟᱵ ᱟᱠᱟᱱᱟ᱾ ᱟᱫᱚ ᱱᱚᱣᱟ ᱜᱮ ᱦᱩᱭᱩᱜ ᱠᱟᱱᱟ ᱵᱤᱥᱚᱭ ᱫᱚ, ᱛᱮᱦᱮᱧ ᱟᱹᱫᱤᱵᱟᱹᱥᱤ ᱵᱮᱥᱤ ᱠᱟᱨᱳᱲ ᱢᱮᱱᱟᱜ ᱵᱚᱱᱟ, ᱯᱨᱟᱭ 25 ᱠᱟᱨᱳᱲ᱾ ᱚᱠᱟ ᱨᱮᱦᱚᱸ, ᱚᱠᱟ ᱰᱤᱵᱮᱴ ᱨᱮᱦᱚᱸ ᱚᱠᱚᱭ ᱦᱚᱸ ᱱᱚᱝᱠᱟ ᱴᱤᱵᱷᱤ ᱪᱮᱱᱮᱞ ᱨᱮ ᱵᱟᱠᱚ ᱥᱟᱢᱟᱝᱚᱜ ᱠᱟᱱᱟ ᱥᱮ ᱠᱳᱱᱳ ᱨᱚᱠᱚᱢ ᱢᱟᱱᱮ ᱱᱚᱣᱟ ᱵᱤᱥᱚᱭ ᱪᱮᱛᱟᱱ ᱢᱤᱫᱴᱮᱱ ᱠᱟᱛᱷᱟ ᱵᱟᱠᱚ ᱥᱟᱢᱟᱝ ᱫᱟᱲᱮᱭᱟᱜ ᱠᱟᱱᱟ᱾ ᱡᱮ ᱵᱷᱟᱨᱚᱛ ᱨᱮᱢᱟ ᱟᱭᱢᱟ ᱯᱚᱞᱤᱴᱤᱠᱟᱞ ᱫᱚᱞ ᱟᱹᱰᱤ ᱨᱚᱠᱚᱢ ᱯᱨᱚᱛᱤᱥᱨᱩᱛᱤ ᱠᱚ ᱮᱢᱚᱜ ᱠᱟᱱᱟ, ᱥᱮ ᱠᱚ ᱨᱚᱲ ᱮᱫᱟ, ᱥᱮ ᱠᱚ ᱯᱨᱚᱪᱟᱨ ᱮᱫᱟ᱾ ᱟᱫᱚ ᱟᱹᱫᱤᱵᱟᱹᱥᱤᱭᱟᱜ ᱢᱤᱫᱴᱮᱱ ᱦᱚᱸ ᱢᱩᱫᱽᱫᱟ ᱪᱮᱫᱟᱜ ᱚᱸᱰᱮ ᱵᱟᱹᱱᱩᱜᱼᱟ? ᱟᱫᱚ ᱚᱱᱟ ᱞᱮᱠᱟᱛᱮ ᱡᱮᱭᱥᱮ ᱟᱹᱫᱤᱵᱟᱹᱥᱤ ᱦᱚᱸᱵᱚ ᱫᱟᱭᱤ ᱠᱟᱱ ᱜᱮᱭᱟ᱾ ᱛᱮᱦᱮᱧ ᱚᱢᱚᱨ ᱜᱚᱢᱠᱮ ᱡᱟᱦᱟᱸ ᱥᱟᱦᱚᱥ ᱠᱮ ᱥᱟᱛ ᱟᱵᱚᱣᱟᱜ ᱱᱚᱣᱟ ᱠᱟᱛᱷᱟ ᱟᱡᱽ ᱛᱟᱠ ᱴᱤᱵᱷᱤ ᱪᱮᱱᱮᱞ ᱨᱮ ᱥᱟᱢᱟᱝ ᱠᱮᱫᱟ, ᱡᱟᱦᱟᱸ ᱛᱤᱱᱟᱹᱜ ᱜᱮᱠᱚ ᱩᱫᱩᱜ ᱟᱠᱟᱫᱟ ᱥᱮ ᱵᱟᱠᱚ ᱩᱫᱩᱜᱟ, ᱚᱱᱟ ᱫᱚ ᱟᱞᱟᱜᱽ ᱵᱤᱥᱚᱭ, ᱢᱮᱱᱠᱷᱟᱱ ᱱᱚᱣᱟ ᱡᱩᱫᱤ ᱛᱟᱢᱟᱢ ᱵᱷᱟᱨᱚᱛ ᱨᱮᱱ ᱟᱹᱫᱤᱵᱟᱹᱥᱤ ᱟᱵᱚᱣᱟᱜ ᱱᱚᱣᱟ ᱢᱩᱫᱽᱫᱟ, ᱡᱟᱦᱟᱸᱭ ᱚᱱᱛᱚᱛᱚ 50 ᱞᱟᱠᱷ ᱦᱚᱲ ᱥᱟᱨᱱᱟ ᱵᱚ ᱚᱞ ᱠᱟᱫᱟ, ᱩᱱᱠᱩ ᱴᱷᱮᱱ ᱥᱮᱸᱜᱮᱞᱟᱜ ᱚᱛᱱᱚᱜ ᱨᱟᱠᱟᱵ ᱫᱚᱨᱠᱟᱨ ᱡᱮ ᱪᱮᱫᱟᱜ ᱟᱯᱮᱭᱟᱜ ᱱᱚᱣᱟ ᱰᱤᱢᱟᱱᱰ ᱵᱟᱯᱮ ᱥᱟᱢᱟᱝ ᱫᱟᱲᱮᱭᱟᱜ ᱠᱟᱱᱟ ᱢᱤᱰᱤᱭᱟ ᱛᱟᱞᱟᱨᱮ, ᱯᱨᱚᱥᱟᱥᱚᱱ ᱛᱟᱞᱟᱨᱮ, ᱥᱮ ᱟᱭᱢᱟ ᱨᱚᱠᱚᱢ ᱡᱚᱱᱚᱯᱨᱚᱛᱤᱱᱤᱫᱷᱤ ᱡᱟᱦᱟᱸᱭ ᱱᱤᱛ ᱫᱚ ᱵᱷᱳᱴ ᱨᱮᱠᱚ ᱛᱤᱸᱜᱩ ᱟᱠᱟᱱᱟ, ᱟᱯᱮ ᱴᱷᱮᱱ ᱠᱚ ᱦᱤᱡᱩᱜ ᱠᱟᱱᱟ, ᱟᱯᱮ ᱠᱚ ᱢᱮᱛᱟ ᱯᱮ ᱠᱟᱱᱟ ᱡᱮ ᱟᱞᱮ ᱵᱷᱳᱴ ᱮᱢᱟ ᱞᱮᱯᱮ, ᱛᱟᱦᱞᱮ ᱱᱚᱣᱟ ᱢᱩᱫᱽᱫᱟ ᱪᱮᱫᱟᱜ ᱵᱟᱝ ᱯᱮ ᱨᱚᱲ ᱠᱟᱱᱟ? ᱛᱟᱨ ᱢᱟᱱᱮ ᱵᱷᱟᱨᱚᱛ ᱥᱚᱨᱠᱟᱨ ᱵᱟᱭ ᱮᱢᱚᱜ ᱠᱟᱱᱟ, ᱚᱱᱟ ᱞᱟᱹᱭ ᱞᱮᱠᱷᱟᱡ ᱵᱷᱩᱞ ᱦᱩᱭᱩᱜᱼᱟ᱾ ᱟᱵᱚᱨᱮᱱ ᱟᱹᱫᱤᱵᱟᱹᱥᱤ ᱦᱚᱸ ᱚᱱᱟ ᱤᱫᱤ ᱠᱟᱛᱮ ᱵᱟᱠᱚ ᱨᱚᱲ ᱠᱟᱱᱟ ᱥᱟᱦᱚᱥ ᱩᱫᱩᱜ ᱠᱟᱛᱮ᱾ ᱟᱫᱚ ᱦᱚᱸᱜᱼᱚ ᱱᱚᱣᱟ ᱜᱮ ᱦᱩᱭᱩᱜ ᱠᱟᱱᱟ ᱟᱵᱚᱣᱟᱜ ᱠᱟᱹᱢᱤ ᱫᱚ, ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱱᱤᱛ ᱡᱟᱦᱟᱸᱭ ᱥᱟᱢᱟᱝ ᱠᱟᱫᱟ ᱵᱷᱟᱨᱚᱛ ᱨᱮ, ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱦᱟᱺᱰᱤ ᱵᱚ ᱥᱟᱦᱟᱭᱟ, ᱟᱛᱳ ᱵᱚ ᱞᱟᱦᱟᱭᱟ᱾ ᱱᱚᱣᱟ ᱨᱮᱱᱟᱜ ᱚᱨᱛᱷᱚ ᱜᱮ ᱱᱚᱣᱟ ᱠᱟᱱᱟ ᱡᱮ ᱚᱱᱟ ᱦᱟᱺᱰᱤ ᱠᱷᱟᱹᱛᱤᱨ ᱛᱮᱜᱮ ᱱᱤᱛ ᱦᱚᱸ ᱥᱟᱨᱱᱟ ᱫᱷᱚᱨᱚᱢ ᱠᱟᱛᱷᱟ ᱢᱚᱪᱟ ᱠᱷᱚᱱ ᱫᱚ ᱵᱟᱭ ᱩᱰᱩᱝᱚᱜ ᱠᱟᱱᱟ ᱥᱮ᱾ ᱟᱨ ᱚᱱᱟ ᱵᱩᱞ ᱢᱟᱛᱟᱞ ᱢᱟᱹᱡᱷᱤ ᱠᱷᱟᱹᱛᱤᱨ ᱜᱮᱛᱚ ᱥᱟᱨᱱᱟ ᱫᱷᱚᱨᱚᱢᱟᱜ ᱠᱟᱛᱷᱟ ᱵᱟᱝ ᱩᱰᱩᱝᱚᱜ ᱠᱟᱱᱟ ᱵᱷᱟᱨᱚᱛ ᱡᱟᱠᱟᱛ᱾ ᱵᱟᱠᱷᱟᱡ ᱡᱟᱦᱟᱸᱭ ᱦᱚᱲ ᱠᱚ ᱚᱞ ᱟᱠᱟᱫᱟ, ᱱᱤᱛ ᱦᱚᱸᱠᱚ ᱵᱟᱰᱟᱭᱟ ᱡᱮ ᱟᱞᱮ ᱞᱮ ᱨᱚᱲ ᱞᱮᱠᱷᱟᱡ ᱜᱮ ᱱᱚᱣᱟ ᱠᱟᱛᱷᱟ ᱛᱟᱨᱠᱚᱵᱚᱜᱼᱟ, ᱞᱟᱜᱮ ᱛᱮ ᱞᱟᱜᱮ ᱥᱟᱨᱱᱟ ᱫᱷᱚᱨᱚᱢ ᱠᱳᱰ ᱧᱟᱢᱚᱜᱼᱟ᱾ ᱟᱫᱚ ᱡᱩᱫᱤ ᱵᱟᱝ ᱮᱢ ᱠᱷᱚᱡᱚᱜᱼᱟ ᱟᱨ ᱵᱟᱝ ᱮᱢ ᱨᱚᱲᱟ, ᱟᱫᱚ ᱚᱠᱚᱭ ᱫᱚ ᱮᱢᱟᱢᱟ? ᱪᱮᱫᱟᱜ ᱫᱚ ᱮᱢᱟᱢᱟᱭ? ᱟᱫᱚ ᱱᱚᱣᱟ ᱯᱚᱭᱮᱱᱴ ᱤᱫᱤ ᱠᱟᱛᱮ ᱠᱤᱪᱷᱩ ᱜᱟᱱ ᱵᱩᱞ ᱢᱟᱛᱟᱞ ᱥᱚᱝᱜᱚᱴᱷᱚᱱ ᱨᱮᱱ ᱟᱹᱭᱩᱨᱤᱭᱟᱹ ᱠᱚ, ᱚᱱᱟ ᱛᱟᱞᱟᱨᱮ ᱧᱩᱛᱩᱢᱤᱧ ᱞᱟᱹᱭ ᱞᱮᱜᱮ, ᱱᱩᱭ ᱥᱩᱵᱳᱫᱷ ᱦᱟᱸᱥᱫᱟ ᱞᱮᱠᱟᱱ ᱠᱚᱜᱮ ᱢᱤᱫ ᱵᱟᱨᱭᱟ, ᱡᱟᱦᱟᱸᱭ ᱠᱚᱫᱚ ᱱᱚᱣᱟ ᱠᱚᱱᱴᱨᱳᱵᱷᱟᱨᱥᱤ ᱠᱚ ᱟᱹᱜᱩᱭᱮᱫᱟ ᱠᱤᱪᱷᱩ ᱠᱷᱮᱛᱨᱮ, ᱵᱟᱰᱟᱭᱟᱠᱚ ᱡᱮ ᱟᱵᱚᱣᱟᱜ ᱢᱩᱫᱽᱫᱟ ᱫᱚ ᱪᱮᱫ ᱠᱟᱱᱟ, ᱢᱮᱱᱠᱷᱟᱱ ᱟᱠᱚᱣᱟᱜ ᱫᱚᱠᱟᱱ ᱪᱟᱞᱟᱣ ᱦᱩᱭᱩᱜᱼᱟ᱾ ᱚᱱᱟ ᱢᱮᱱᱛᱮ ᱩᱱᱤ ᱠᱨᱤᱥᱱᱟ ᱦᱟᱸᱥᱫᱟ, ᱡᱷᱟᱲᱠᱷᱚᱸᱰ ᱯᱚᱱᱚᱛ ᱨᱤᱱᱤᱡ ᱠᱟᱱᱟᱭ, ᱢᱤᱫᱴᱮᱱ ᱜᱚᱱᱚ ᱥᱚᱝᱜᱚᱴᱷᱚᱱ ᱨᱤᱱᱤᱡ ᱜᱮ ᱱᱮᱛᱟ ᱢᱮᱱᱛᱮ᱾ ᱟᱫᱚ ᱱᱮᱛᱟ ᱠᱟᱱᱟᱭ ᱥᱮ ᱪᱤᱞᱤ ᱠᱟᱱᱟᱭ, ᱚᱱᱟ ᱫᱚ ᱟᱡᱜᱮ ᱵᱟᱰᱟᱭᱟ᱾ ᱟᱨ ᱵᱟᱝᱢᱟ ᱟᱹᱰᱤ ᱜᱟᱱ ᱥᱚᱝᱵᱤᱫᱷᱟᱱᱟᱜ ᱠᱟᱛᱷᱟᱭ ᱨᱚᱲ ᱨᱟᱠᱟᱵ ᱞᱮᱫᱟᱭ ᱚᱱᱟ ᱤᱭᱩᱴᱩᱵᱽ ᱪᱮᱱᱮᱞ ᱨᱮ, ᱯᱷᱤᱯᱛᱷ ᱥᱤᱰᱩᱞ, ᱥᱤᱠᱥᱛᱷ ᱥᱤᱰᱩᱞ᱾ ᱤᱧ ᱩᱱᱤ ᱵᱚᱠᱟ ᱥᱟᱱᱛᱟᱲᱤᱧ ᱢᱮᱛᱟᱭᱟ, ᱚᱱᱟ ᱨᱮᱱᱟᱜ ᱵᱮᱠᱠᱷᱟ ᱡᱮᱴᱩᱠᱩ ᱟᱡ ᱮ ᱮᱢ ᱮᱫᱟᱭ, ᱚᱱᱟ ᱛᱮᱫᱚ ᱥᱟᱱᱛᱟᱲ ᱥᱚᱢᱟᱡᱽ ᱫᱚ ᱵᱟᱭ ᱵᱟᱧᱪᱟᱜ, ᱟᱹᱫᱤᱵᱟᱹᱥᱤ ᱥᱚᱢᱟᱡᱽ ᱫᱚ ᱵᱟᱭ ᱵᱟᱧᱪᱟᱜ᱾ ᱚᱱᱟ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ, ᱚᱱᱟ ᱡᱟᱦᱟᱸ ᱵᱤᱥᱚᱭᱴᱟ, ᱩᱱᱤ ᱦᱚᱭᱛᱳ ᱵᱟᱭ ᱵᱟᱰᱟᱭᱟ, ᱟᱨ ᱚᱱᱟ ᱤᱫᱤ ᱠᱟᱛᱮ ᱡᱚᱱᱚᱥᱚᱢᱚᱠᱠᱷᱚ ᱨᱮ ᱟᱹᱛᱷᱟᱹᱲᱤᱭᱟᱹ ᱵᱚᱠᱟᱜ ᱠᱟᱱᱟ, ᱩᱱᱤ ᱫᱚ ᱯᱟᱠᱠᱟ ᱢᱟᱛᱟᱞ ᱠᱟᱱᱟ᱾ ᱠᱟᱨᱚᱱ ᱤᱧ ᱟᱭᱤᱱᱤ ᱡᱟᱭᱜᱟ ᱨᱮ ᱤᱧ ᱛᱚ ᱮᱢᱯᱞᱚᱭ ᱠᱟᱱ ᱜᱤᱭᱟᱹᱧ ᱠᱳᱨᱴ ᱨᱮᱱ, ᱤᱧᱤᱧ ᱵᱟᱰᱟᱭᱟ ᱚᱱᱟ ᱯᱷᱤᱯᱛᱷ ᱥᱤᱰᱩᱞ ᱥᱮ ᱥᱤᱠᱥᱛᱷ ᱥᱤᱰᱩᱞ ᱨᱮᱱᱟᱜ ᱛᱤᱱᱟᱹᱜ ᱜᱟᱱ ᱫᱟᱲᱮ ᱢᱮᱱᱟᱜᱼᱟ᱾ ᱱᱚᱣᱟ ᱯᱚᱭᱮᱱᱴ ᱤᱫᱤ ᱠᱟᱛᱮ ᱟᱵᱚ ᱜᱚᱢᱠᱮ ᱢᱤᱫ ᱵᱟᱨ ᱠᱟᱛᱷᱟ ᱱᱚᱣᱟ ᱵᱤᱥᱚᱭ ᱪᱮᱛᱟᱱ ᱛᱮᱦᱚᱸ ᱨᱚᱲ ᱟᱠᱟᱫᱟ, ᱤᱭᱩᱴᱩᱵᱽ ᱠᱚᱨᱮ ᱡᱩᱫᱤ ᱵᱚ ᱯᱟᱸᱡᱟᱭᱟ, ᱛᱟᱦᱞᱮ ᱜᱚᱢᱠᱮ ᱢᱟ LLB ᱯᱟᱥ ᱦᱚᱲ ᱠᱟᱱᱟᱭ᱾ ᱟᱨ ᱱᱩᱭ ᱠᱨᱤᱥᱱᱟ ᱦᱟᱸᱥᱫᱟ ᱫᱚ ᱢᱤᱫᱴᱮᱱ ᱦᱚᱭᱛᱳ ᱥᱟᱫᱷᱟᱨᱚᱱ ᱢᱟᱫᱽᱫᱷᱚᱢᱤᱠ ᱥᱮ HS ᱮ ᱯᱟᱥ ᱠᱟᱫᱟᱭ ᱥᱮ ᱡᱟᱦᱟᱸ ᱜᱮ ᱦᱟᱭ ᱥᱮᱠᱮᱱᱰᱟᱨᱤ ᱥᱮ ᱠᱚᱞᱮᱡᱽ ᱮ ᱯᱟᱥ ᱠᱟᱫᱟᱭ, ᱟᱫᱚ ᱚᱱᱟ ᱛᱮᱫᱚ ᱟᱭᱤᱱ ᱵᱤᱥᱮᱥᱚᱡᱽᱜᱚ ᱛᱮᱭᱟᱨ ᱟᱠᱟᱱᱟᱭ? ᱤᱧ ᱠᱳᱨᱴ ᱨᱮ ᱱᱤᱱᱟᱹᱜ ᱥᱮᱨᱢᱟ ᱠᱟᱹᱢᱤ ᱠᱟᱛᱮ ᱡᱟᱦᱟᱸ ᱟᱭᱤᱱᱤ ᱚᱵᱷᱤᱜᱽᱜᱚᱛᱟ ᱤᱧᱟᱹᱜ ᱛᱮᱭᱟᱨ ᱟᱠᱟᱱᱟ, ᱟᱨ ᱟᱡ ᱵᱟᱝᱢᱟ ᱵᱟᱨᱭᱟ ᱚᱱᱟ ᱠᱤᱛᱟᱵ ᱯᱟᱲᱦᱟᱣ ᱠᱟᱛᱮ, ᱡᱟᱦᱟᱸ ᱫᱚ ᱟᱭᱤᱱᱤ ᱠᱤᱛᱟᱵ ᱦᱚᱸ ᱵᱟᱝ ᱠᱟᱱᱟ, ᱟᱨ ᱚᱱᱟ ᱯᱷᱤᱯᱛᱷ ᱥᱤᱰᱩᱞ ᱦᱚᱲᱮ ᱵᱩᱡᱷᱟᱹᱣ ᱟᱠᱚ ᱠᱟᱱᱟᱭ, ᱥᱤᱠᱥᱛᱷ ᱥᱤᱰᱩᱞ ᱦᱚᱲᱮ ᱵᱩᱡᱷᱟᱹᱣ ᱟᱠᱚ ᱠᱟᱱᱟ᱾ ᱟᱫᱚ ᱩᱱᱤ ᱠᱨᱤᱥᱱᱟ ᱦᱟᱸᱥᱫᱟ ᱴᱷᱮᱱ ᱤᱧᱟᱹᱜ ᱵᱮᱠᱛᱤᱜᱚᱛᱚ ᱵᱷᱟᱵᱮ ᱱᱚᱣᱟ ᱡᱩᱢ ᱢᱤᱴᱤᱝ ᱡᱟᱦᱟᱸ ᱛᱤᱥᱮ ᱟᱸᱡᱚᱢ ᱞᱮᱠᱷᱟᱡ ᱤᱧ ᱢᱮᱛᱟᱭᱟ, ᱛᱤᱱᱟᱹᱜ ᱟᱭᱤᱱᱤ ᱵᱤᱥᱮᱥᱚᱡᱽᱜᱚ ᱠᱟᱱᱟᱢ, ᱟᱭᱤᱱ ᱥᱚᱢᱵᱚᱱᱫᱷᱮ ᱜᱮᱭᱟᱱ ᱢᱮᱱᱟᱜ ᱛᱟᱢᱟ, ᱤᱧ ᱥᱟᱶ ᱠᱟᱹᱴᱤᱡ ᱨᱚᱯᱚᱲ ᱢᱮ᱾ ᱮᱢᱚᱱ ᱚᱱᱟ ᱡᱟᱦᱟᱸ ᱥᱤᱠᱥ ᱥᱤᱰᱩᱞ ᱟᱨ ᱥᱤᱠᱥ ᱥᱤᱰᱩᱞᱟᱜ ᱡᱟᱦᱟᱸ ᱠᱟᱛᱷᱟᱭ ᱞᱟᱹᱭᱫᱟᱭ, ᱟᱨ ᱢᱤᱫᱴᱮᱱ ᱢᱟᱱᱮ ᱟᱹᱰᱤ ᱦᱟᱥᱭᱚᱠᱚᱨ ᱠᱟᱛᱷᱟᱭ ᱥᱟᱢᱟᱝ ᱠᱟᱫᱟᱭ ᱡᱮ ᱚᱱᱟ ᱯᱷᱤᱯᱛᱷ ᱥᱤᱰᱩᱞ ᱟᱫᱷᱟᱨ ᱛᱮ ᱢᱟᱹᱡᱷᱤ ᱠᱚᱣᱟᱜ ᱫᱟᱲᱮ ᱮᱛᱚ ᱦᱩᱭᱩᱜᱼᱟ, ᱵᱟᱝᱢᱟ ᱠᱳᱨᱴ ᱨᱮ ᱡᱚᱡᱽ ᱠᱷᱚᱱ ᱦᱚᱸ ᱢᱟᱨᱟᱝ ᱫᱟᱲᱮ ᱧᱟᱢᱟ᱾ ᱱᱚᱝᱠᱟ ᱵᱷᱩᱞ ᱵᱟᱨᱛᱟᱭ ᱠᱳᱞ ᱟᱠᱚ ᱠᱟᱱᱟ ᱡᱚᱱᱚᱜᱚᱱ᱾ ᱡᱮ ᱢᱤᱫᱴᱮᱱ ᱡᱚᱡᱽ ᱦᱩᱭ ᱞᱟᱹᱜᱤᱫ ᱡᱟᱦᱟᱸ ᱯᱨᱚᱥᱤᱰᱤᱭᱳᱨ ᱢᱮᱱᱟᱜᱼᱟ, ᱢᱤᱫᱴᱮᱱ ᱯᱨᱚᱛᱷᱚᱢᱚᱛᱚ LLB ᱯᱟᱥ ᱠᱚᱨᱟᱣ ᱦᱩᱭᱩᱜ ᱛᱟᱢᱟ, ᱛᱟᱨᱯᱚᱨᱮ ᱡᱩᱰᱤᱥᱤᱭᱟᱨᱤ ᱨᱮᱱᱟᱜ ᱢᱟᱱᱮ ᱚᱱᱟ ᱮᱠᱡᱟᱢ ᱯᱟᱥ ᱦᱩᱭᱩᱜ ᱛᱟᱢᱟ, ᱚᱱᱟ ᱠᱮ ᱵᱟᱫ ᱟᱢᱮᱢ ᱱᱚᱠᱨᱤᱭᱮᱢ ᱧᱟᱢᱟ ᱮᱡ ᱮ ᱡᱚᱡᱽ ᱦᱤᱥᱟᱹᱵ ᱛᱮ᱾ ᱟᱨ ᱩᱱᱤ ᱞᱟᱹᱭᱫᱟᱭ ᱩᱱᱤ ᱡᱚᱡᱽ ᱠᱷᱚᱱ ᱦᱚᱸ ᱫᱟᱲᱮ ᱵᱮᱥᱤ ᱛᱟᱭ ᱱᱩᱭ ᱟᱛᱳ ᱨᱤᱱᱤᱡ ᱵᱩᱞ ᱢᱟᱛᱟᱞ ᱢᱟᱹᱡᱷᱤᱭᱟᱜ ᱵᱟᱝ, ᱚᱱᱟ ᱯᱷᱤᱯᱛᱷ ᱥᱤᱰᱩᱞ ᱟᱫᱷᱟᱨ ᱛᱮ ᱱᱚᱣᱟ ᱤᱭᱩᱴᱩᱵᱽ ᱠᱚᱨᱮ ᱨᱚᱲ ᱮᱫᱟᱭ᱾ ᱟᱫᱚ ᱩᱱᱤ ᱫᱚ ᱪᱟᱞᱟᱣ ᱠᱟᱛᱮ ᱟᱵᱚ ᱥᱮᱸᱜᱮᱞ ᱥᱮᱱᱟ ᱥᱟᱯᱟ ᱥᱟᱯᱤ ᱥᱟᱵᱮ ᱦᱩᱭᱩᱜᱼᱟ ᱡᱮ ᱱᱚᱣᱟ ᱮᱲᱮ ᱠᱟᱛᱷᱟ ᱠᱚ ᱪᱮᱫᱟᱜ ᱦᱚᱲ ᱫᱚ ᱵᱚᱠᱟᱢ ᱵᱮᱱᱟᱣ ᱠᱚ ᱠᱟᱱᱟ? ᱩᱱᱠᱩ ᱵᱩᱞ ᱢᱟᱛᱟᱞ ᱢᱟᱹᱡᱷᱤ ᱠᱷᱟᱹᱛᱤᱨ ᱵᱩᱞᱮᱢ ᱵᱚᱠᱟᱜ ᱠᱟᱱᱟ? ᱡᱮ ᱵᱟᱰᱟᱭᱟᱠᱚ ᱩᱱᱠᱩ ᱫᱚ ᱚᱱᱟ ᱠᱟᱛᱷᱟ ᱜᱮᱠᱚ ᱯᱟᱹᱛᱭᱟᱹᱣᱟᱜᱼᱟ᱾ ᱟᱨᱦᱚᱸ ᱱᱚᱣᱟ ᱠᱟᱛᱷᱟᱭ ᱞᱟᱹᱭᱫᱟᱭ ᱡᱮ ᱱᱤᱛᱚᱜ ᱥᱤᱠᱠᱷᱚᱠ, ᱢᱟᱱᱮ ᱟᱵᱚᱣᱟᱜ ᱵᱟᱝᱢᱟ ᱥᱤᱠᱠᱷᱟᱨ ᱟᱞᱚ ᱟᱹᱜᱩ ᱦᱩᱭᱩᱜᱼᱟ ᱥᱚᱢᱟᱡᱽ ᱨᱮ, ᱛᱚᱵᱮ ᱟᱱᱟ ᱢᱤᱫᱴᱮᱱ ᱥᱚᱢᱟᱡᱽ ᱵᱚᱫᱚᱞᱚᱜᱼᱟ, ᱱᱚᱝᱠᱟᱱᱟᱜ ᱠᱟᱛᱷᱟ ᱵᱟᱝᱢᱟ ᱟᱡ ᱮ ᱠᱟᱹᱢᱤ ᱠᱟᱱᱟᱭ ᱡᱮ ᱟᱛᱳ ᱟᱛᱳ ᱥᱤᱠᱠᱷᱟ ᱨᱮᱱᱟᱜ ᱮ ᱢᱟᱱᱮ ᱠᱟᱹᱢᱤ ᱠᱟᱱᱟ᱾ ᱠᱟᱨᱚᱱ ᱥᱤᱠᱠᱷᱟ ᱛᱟᱞᱟ ᱛᱮᱜᱮ ᱵᱟᱝᱢᱟ ᱥᱚᱢᱟᱡᱽ ᱪᱮᱸᱜᱷᱟᱜ᱾ ᱟᱫᱚ ᱤᱧᱤᱧ ᱢᱮᱛᱟᱭᱟ, ᱱᱤᱛ ᱢᱟ ᱞᱟᱠᱷ ᱞᱟᱠᱷ ᱜᱤᱫᱽᱨᱟᱹ ᱠᱚ ᱥᱤᱠᱠᱷᱤᱛᱚ ᱠᱟᱱᱟ, ᱱᱚᱠᱨᱤ ᱪᱟᱹᱠᱨᱤ ᱠᱟᱱᱟ ᱠᱚ ᱞᱟᱠᱷ ᱞᱟᱠᱷ ᱠᱚ᱾ ᱟᱫᱚ ᱛᱟᱦᱞᱮ ᱩᱠᱩᱨ ᱢᱤᱫᱴᱮᱱ ᱜᱟᱱ ᱦᱚᱸ ᱥᱮᱸᱜᱮᱞ ᱥᱮᱱᱟ ᱞᱮᱠᱟᱱ ᱵᱟᱠᱚ ᱨᱚᱲᱮᱫ ᱫᱚ? ᱱᱚᱜᱼᱚᱭ ᱛᱚ ᱠᱳᱞᱠᱟᱛᱟ ᱢᱟᱜ ᱢᱚᱬᱮ ᱨᱮᱜᱮ ᱥᱤᱠᱠᱷᱚᱠ, ᱟᱹᱰᱤ ᱜᱟᱱ ᱥᱤᱠᱠᱷᱤᱛᱚ ᱢᱚᱦᱤᱞᱟ ᱠᱚ, ᱟᱭᱳ ᱦᱚᱲ ᱠᱚ ᱡᱟᱦᱟᱸ ᱡᱮ ᱜᱩᱨᱩ ᱜᱚᱢᱠᱮᱭᱟᱜ ᱯᱷᱳᱴᱳ ᱪᱮᱛᱟᱱ ᱨᱮᱠᱚ ᱮᱱᱮᱡ ᱠᱮᱫᱟ᱾ ᱟᱫᱚ ᱱᱩᱠᱩ ᱫᱚ ᱪᱤᱞᱮ ᱵᱷᱩᱛ ᱠᱟᱱᱟ ᱠᱚ ᱡᱮ ᱥᱤᱠᱠᱷᱟ ᱵᱟᱹᱱᱩᱜ ᱛᱮ? ᱡᱮᱛᱮ ᱜᱮᱛᱚ ᱪᱟᱹᱠᱨᱤ ᱡᱤᱵᱤ ᱦᱚᱲ ᱨᱮᱱ ᱢᱟᱱᱮ ᱠᱩᱲᱤ ᱜᱤᱫᱽᱨᱟᱹ ᱠᱟᱱᱟ᱾ ᱚᱠᱚᱭ ᱢᱤᱫ ᱵᱟᱨ ᱦᱚᱲ ᱫᱚᱠᱚ ᱱᱚᱠᱨᱤ ᱪᱟᱹᱠᱨᱤᱭᱮᱫᱟ, ᱥᱤᱠᱠᱷᱚᱠᱚᱛᱟᱭ ᱫᱟᱠᱚ ᱵᱟᱝ᱾ ᱛᱟᱦᱞᱮ ᱱᱩᱭ ᱠᱨᱤᱥᱱᱟ ᱦᱟᱸᱥᱫᱟ ᱴᱷᱮᱱ ᱤᱧᱟᱹᱜ ᱯᱨᱚᱥᱱᱚ ᱡᱮ ᱱᱩᱠᱩ ᱞᱟᱠᱷ ᱞᱟᱠᱷ ᱥᱤᱠᱠᱷᱚᱠ, ᱡᱮ ᱱᱚᱜᱼᱚᱭ ᱡᱮ ᱦᱮᱢᱚᱱᱛ ᱥᱚᱨᱮᱱ ᱦᱚᱸᱛᱚ ᱟᱡ ᱢᱤᱫᱴᱮᱱ ᱥᱤᱠᱠᱷᱤᱛᱚ ᱦᱚᱲ ᱠᱟᱱᱟ᱾ ᱛᱟᱦᱞᱮ ᱦᱮᱢᱚᱱᱛ ᱥᱚᱨᱮᱱ ᱛᱤᱥᱮ ᱢᱮᱛᱟᱜ ᱯᱮᱭᱟ ᱟᱯᱮᱭᱟᱜ ᱚᱱᱟ ᱡᱷᱟᱲᱠᱷᱚᱸᱰ ᱯᱚᱱᱚᱛ ᱨᱮ, ᱟᱵᱚᱣᱟᱜ ᱡᱷᱟᱲᱠᱷᱚᱸᱰ ᱯᱚᱱᱚᱛ ᱨᱮᱜᱮ ᱨᱟᱡᱽ ᱵᱷᱟᱥᱟ ᱦᱩᱭᱩᱜ ᱢᱟ? ᱪᱮᱫᱟᱜ ᱵᱟᱭ ᱞᱟᱹᱭ ᱫᱟᱲᱮᱭᱟᱜᱼᱟ? ᱥᱟᱨᱱᱟ ᱫᱷᱚᱨᱚᱢᱟᱜ ᱠᱟᱛᱷᱟ ᱪᱮᱫᱟᱜ ᱚᱱᱟ ᱟᱴᱚᱠ ᱫᱚᱦᱚ ᱞᱮᱫᱟ ᱦᱮᱢᱚᱱᱛ ᱥᱚᱨᱮᱱ? ᱚᱸᱰᱮ ᱫᱚ ᱨᱚᱲ ᱨᱮᱱᱟᱜ ᱫᱟᱣ ᱵᱟᱹᱱᱩᱜ ᱛᱟᱢᱟ᱾ ᱟᱫᱚ ᱦᱚᱸᱜᱼᱚ ᱱᱩᱠᱩ ᱫᱚ ᱦᱩᱭᱩᱜ ᱠᱟᱱᱟ ᱠᱚ ᱪᱟᱢᱪᱟᱜ ᱠᱟᱱᱟ ᱠᱚ᱾ ᱪᱟᱢᱪᱟ ᱢᱟᱱᱮ ᱦᱩᱭᱩᱜ ᱠᱟᱱᱟ ᱠᱚ ᱥᱮᱛᱟ᱾ ᱠᱟᱹᱴᱤᱡ ᱠᱚ ᱪᱟᱯᱟᱜ ᱟᱠᱚᱣᱟ ᱱᱩᱠᱩ ᱯᱚᱞᱤᱴᱤᱠᱟᱞ ᱫᱚᱞ, ᱟᱨ ᱚᱱᱟ ᱠᱟᱨᱚᱱ ᱛᱮ ᱟᱵᱚᱣᱟᱜ ᱥᱚᱝᱜᱚᱴᱷᱚᱱ ᱤᱫᱤ ᱠᱟᱛᱮ ᱠᱟᱹᱴᱤᱡ ᱠᱚᱱᱴᱨᱳᱵᱷᱟᱨᱥᱤ ᱠᱚ ᱛᱮᱭᱟᱨ ᱮᱫᱟ᱾ ᱠᱟᱨᱚᱱ ᱱᱩᱭᱟᱜ ᱢᱚᱪᱟ ᱨᱮ ᱢᱤᱫᱴᱮᱱ ᱵᱟᱹᱲᱤᱡ ᱠᱟᱛᱷᱟ ᱟᱸᱡᱚᱢ ᱟᱠᱟᱱᱟ, ᱠᱷᱩᱵ ᱵᱟᱹᱲᱤᱡ ᱵᱩᱡᱷᱟᱹᱣ ᱠᱟᱱᱟ ᱡᱮ ᱵᱟᱝᱢᱟ ᱱᱩᱭ ᱥᱮᱸᱜᱮᱞᱮ ᱠᱟᱹᱢᱤ ᱠᱟᱱᱟᱭ, ᱢᱟᱹᱡᱷᱤ ᱵᱚᱫᱚᱞ ᱫᱟᱭ, ᱮᱨᱯᱚᱨᱮ ᱞᱟᱹᱭᱟ ᱵᱟᱹᱦᱩ ᱵᱚᱫᱚᱞᱮᱢ᱾ ᱛᱟᱦᱞᱮ ᱚᱠᱟᱱᱟᱜ ᱠᱟᱛᱷᱟ ᱚᱠᱟ ᱥᱮᱫ ᱮᱢ ᱤᱫᱤᱭᱮᱫᱟ? ᱮᱨᱯᱚᱨ ᱞᱟᱹᱭᱟᱭ ᱡᱮ ᱡᱟᱶᱟᱭ ᱵᱚᱫᱚᱞ ᱦᱩᱭᱩᱜᱼᱟ᱾ ᱢᱟᱱᱮ ᱵᱮᱢᱚᱛᱞᱚᱵ ᱠᱟᱛᱷᱟ ᱠᱚᱠᱚ ᱥᱟᱢᱟᱝ ᱮᱫᱟ᱾ ᱠᱟᱨᱚᱱ ᱱᱩᱠᱩ ᱫᱚ ᱥᱟᱹᱨᱤᱜᱮ ᱱᱩᱠᱩ ᱫᱚ ᱥᱮᱛᱟ ᱞᱮᱠᱟ ᱜᱮᱠᱚ ᱠᱟᱹᱢᱤ ᱠᱟᱱᱟ ᱠᱳᱱᱳ ᱱᱟ ᱠᱳᱱᱳ ᱵᱷᱟᱵᱮ᱾ ᱠᱟᱨᱚᱱ ᱱᱩᱠᱩᱣᱟᱜ ᱫᱚ ᱫᱤᱥᱚᱢ ᱜᱩᱡᱩᱜᱼᱟ, ᱟᱛᱳ ᱜᱩᱡᱩᱜᱼᱟ, ᱥᱚᱢᱟᱡᱽ ᱜᱩᱡᱩᱜᱼᱟ, ᱞᱮᱱᱟ ᱫᱮᱱᱟ ᱵᱟᱹᱱᱩᱜᱼᱟ᱾ ᱵᱟᱠᱷᱟᱡ ᱧᱮᱞᱮᱫ ᱠᱚᱣᱟ ᱡᱮ ᱠᱩᱲᱢᱤ ᱠᱚ ᱩᱱᱠᱩ ᱟᱠᱚ ᱚᱸᱰᱮ ᱨᱮᱱ ᱠᱟᱱ ᱜᱮᱭᱟ, ᱚᱱᱟ ᱡᱷᱟᱲᱠᱷᱚᱸᱰ ᱯᱚᱱᱚᱛ ᱨᱮᱱ ᱜᱮ ᱡᱚᱭᱨᱟᱢ ᱢᱟᱦᱟᱛᱚ, ᱱᱤᱥᱪᱚᱭ ᱪᱤᱱᱦᱟᱹᱣ ᱜᱮᱭᱟᱭ᱾ ᱩᱱᱤ ᱞᱟᱠᱷ ᱞᱟᱠᱷ ᱦᱚᱲᱮ ᱡᱟᱣᱨᱟᱭᱮᱫ ᱠᱚᱣᱟ ᱱᱤᱛ᱾ ᱱᱚᱣᱟ ᱤᱞᱮᱠᱥᱚᱱ ᱨᱮ ᱯᱟᱞᱮ ᱢᱤᱫᱴᱮᱱ ᱜᱟᱱ ᱥᱤᱴ ᱦᱚᱸ ᱩᱰᱩᱝ ᱫᱟᱲᱮᱭᱟᱜᱼᱟ, ᱡᱮᱵᱷᱟᱵᱮ ᱟᱭᱟᱜ ᱚᱱᱟ ᱡᱚᱱᱚᱥᱨᱳᱛ ᱪᱟᱞᱟᱜ ᱠᱟᱱᱟ᱾ ᱠᱤᱱᱛᱩ ᱡᱚᱭᱨᱟᱢ ᱢᱟᱦᱟᱛᱚ ᱩᱱᱤ ᱛᱤᱱᱟᱹᱜ ᱦᱚᱲᱮ ᱡᱟᱣᱨᱟᱭᱮᱫ ᱠᱚᱣᱟ, ᱩᱱᱤ ᱠᱨᱤᱥᱱᱟ ᱦᱚᱲ ᱴᱷᱮᱱ ᱛᱤᱱᱟᱹᱜ ᱦᱚᱲ ᱢᱮᱱᱟᱜ ᱠᱚᱣᱟ? ᱞᱟᱹᱭᱮᱫ ᱫᱚᱭ ᱠᱟᱛᱷᱟ ᱢᱟᱨᱟᱝ ᱢᱟᱨᱟᱝ᱾ ᱟᱫᱚ ᱱᱚᱝᱠᱟᱱ ᱠᱨᱤᱥᱱᱟ ᱞᱮᱠᱟᱱ, ᱠᱨᱤᱥᱱᱟ ᱦᱟᱸᱥᱫᱟ ᱞᱮᱠᱟᱱ ᱦᱚᱲ ᱟᱞᱮ ᱵᱮᱝᱜᱚᱞ ᱨᱮᱦᱚᱸ ᱢᱮᱱᱟᱭᱟ, ᱱᱩᱭ ᱥᱩᱵᱳᱫᱷ ᱦᱟᱸᱥᱫᱟ᱾ ᱩᱱᱠᱩ ᱪᱟᱢᱪᱟᱜᱤᱨᱤᱭ ᱫᱟᱠᱚ ᱟᱨ ᱠᱚ ᱱᱩᱠᱩᱣᱟᱜ ᱠᱟᱹᱢᱤ ᱜᱮ ᱠᱟᱱᱟ ᱪᱟᱢᱪᱟᱜᱤᱨᱤ᱾ ᱠᱟᱨᱚᱱ ᱧᱮᱞ ᱮᱫᱟ ᱠᱚ ᱡᱮ ᱠᱩᱲᱢᱤ ᱠᱚ ᱟᱵᱚ ᱮᱥᱴᱤ ᱞᱮᱠᱷᱟᱱ ᱟᱵᱚᱣᱟᱜ ᱡᱩᱲᱩ ᱨᱮᱡᱚᱜᱼᱟ, ᱚᱱᱟ ᱯᱚᱭᱮᱱᱴ ᱤᱫᱤ ᱠᱟᱛᱮ ᱨᱚᱲ ᱨᱮᱱᱟᱜ ᱥᱚᱛ ᱥᱟᱦᱚᱥ ᱵᱟᱹᱱᱩᱜᱼᱟ᱾ ᱟᱨ ᱚᱠᱟᱨᱮ ᱦᱟᱱᱮ ᱟᱵᱚᱣᱟᱜ ᱠᱟᱛᱷᱟ, ᱟᱹᱰᱤ ᱵᱤᱪᱟᱹᱨᱟᱱ ᱠᱟᱛᱷᱟ, ᱱᱚᱣᱟ ᱫᱚ ᱢᱟᱹᱡᱷᱤ ᱵᱚᱫᱚᱞ ᱠᱚ ᱟᱵᱚ ᱟᱛᱳ ᱵᱚ ᱵᱟᱧᱪᱟᱣ, ᱱᱚᱣᱟ ᱠᱟᱛᱷᱟ ᱟᱹᱰᱤ ᱜᱟᱹᱦᱤᱨ ᱵᱤᱪᱟᱹᱨ ᱦᱩᱭᱩᱜᱼᱟ᱾ ᱮᱭᱥᱮᱢ ᱨᱚᱲ ᱜᱤᱰᱤ ᱠᱟᱜ ᱚᱱᱟ ᱫᱚ ᱵᱟᱭ ᱜᱟᱱᱚᱜᱼᱟ᱾ ᱠᱟᱨᱚᱱ ᱟᱵᱚ ᱵᱚ ᱧᱮᱞᱮᱫ ᱜᱮᱭᱟ ᱡᱮ ᱥᱟᱸᱜᱮ ᱟᱛᱳ ᱨᱮ ᱱᱤᱛ ᱦᱚᱸ ᱥᱟᱨᱱᱟ ᱫᱷᱚᱨᱚᱢ ᱨᱮᱱᱟᱜ ᱟᱣᱟᱡᱽ ᱵᱟᱭ ᱦᱤᱡᱩᱜ ᱠᱟᱱᱟ, ᱱᱤᱛ ᱦᱚᱸ ᱥᱟᱱᱛᱟᱞᱤ ᱯᱟᱹᱨᱥᱤ ᱛᱮ ᱨᱟᱡᱽᱵᱷᱟᱥᱟ ᱦᱩᱭᱩᱜ ᱢᱟ, ᱚᱞᱪᱤᱠᱤ ᱞᱤᱯᱤ ᱛᱮ ᱚᱞᱚᱜ ᱯᱟᱲᱦᱟᱣ ᱦᱩᱭᱩᱜ ᱢᱟ, ᱱᱚᱝᱠᱟᱱᱟᱜ ᱠᱟᱛᱷᱟ ᱜᱮ ᱵᱟᱹᱱᱩᱜᱼᱟ ᱚᱠᱟ ᱟᱛᱳ ᱠᱷᱚᱱ ᱦᱚᱸ᱾ ᱱᱤᱛ ᱦᱚᱸ ᱟᱵᱚᱣᱟᱜ ᱡᱟᱦᱟᱸ ᱢᱮᱱ ᱢᱩᱫᱽᱫᱟ ᱥᱟᱨᱱᱟ ᱫᱷᱚᱨᱚᱢ ᱠᱳᱰ, ᱚᱱᱟ ᱪᱮᱛᱟᱱ ᱚᱠᱚᱭᱟᱜ ᱦᱚᱲᱟᱜ ᱦᱚᱸ ᱠᱟᱛᱷᱟ ᱵᱟᱹᱱᱩᱜᱼᱟ᱾ ᱱᱩᱭ ᱠᱨᱤᱥᱱᱟ ᱦᱟᱸᱥᱫᱟ ᱛᱤᱱᱟᱹᱜ ᱫᱤᱱᱮ ᱨᱚᱲ ᱟᱠᱟᱫᱟᱭ ᱥᱟᱨᱱᱟ ᱫᱷᱚᱨᱚᱢ ᱤᱫᱤ ᱠᱟᱛᱮ? ᱛᱤᱱᱟᱹᱜ ᱮ ᱨᱮᱞᱤ ᱠᱟᱫᱟᱭ, ᱛᱤᱱᱟᱹᱜ ᱮ ᱢᱤᱴᱤᱝ ᱥᱠᱩᱞ ᱠᱟᱫᱟᱭ, ᱛᱤᱱᱟᱹᱜ ᱮ ᱫᱚᱱ ᱵᱟᱲᱟ ᱟᱠᱟᱫᱟ? ᱵᱟᱭ ᱫᱚᱱ ᱟᱠᱟᱫᱟᱭ᱾ ᱟᱫᱚ ᱱᱚᱝᱠᱟᱱ ᱦᱚᱲᱟᱜ ᱜᱮ ᱩᱱᱠᱩ ᱤᱭᱩᱴᱩᱵᱽ ᱨᱮᱱ ᱠᱤᱪᱷᱩ ᱜᱟᱱ ᱩᱱᱠᱩᱣᱟᱜ ᱫᱚᱠᱟᱱ ᱪᱟᱞᱟᱣ ᱞᱮᱠᱟ ᱱᱩᱠᱩ ᱦᱚᱲ ᱜᱮᱠᱚ ᱯᱟᱸᱡᱟ ᱠᱟᱛᱮ ᱠᱚ ᱱᱚᱣᱟ ᱠᱚ ᱠᱟᱛᱷᱟ ᱠᱚ ᱨᱚᱲ ᱟᱠᱚ᱾ ᱱᱩᱠᱩ ᱤᱭᱩᱴᱩᱵᱽ ᱵᱟᱞᱟ ᱦᱚᱸ ᱱᱚᱣᱟ ᱨᱮ ᱫᱳᱥᱤᱫᱟᱨ ᱠᱟᱱᱟ ᱠᱚ᱾ ᱠᱟᱨᱚᱱ ᱠᱨᱤᱥᱱᱟ ᱦᱟᱸᱥᱫᱟ ᱮᱢᱚᱱ ᱢᱚᱦᱟᱯᱩᱨᱩᱥ ᱫᱚ ᱵᱟᱝ ᱠᱟᱱᱟᱭ ᱟᱛᱳ ᱨᱮ, ᱵᱷᱟᱨᱚᱛ ᱨᱮ ᱥᱮ ᱡᱟᱦᱟᱸ ᱨᱮᱱ ᱜᱮ᱾ ᱩᱱᱤᱭᱟᱜ ᱪᱮᱫ ᱟᱭᱰᱤᱭᱳᱞᱚᱡᱤ, ᱛᱤᱱᱟᱹᱜ ᱥᱚᱝᱜᱚᱴᱷᱚᱱ ᱛᱟᱭ ᱩᱱᱤᱭᱟᱜ? ᱛᱤᱱᱟᱹᱜ ᱦᱚᱲᱮ ᱪᱮᱸᱜᱷᱟ ᱫᱟᱲᱮ ᱟᱠᱟᱫ ᱠᱚᱣᱟ ᱵᱷᱟᱨᱚᱛ ᱨᱮ? ᱛᱤᱱᱟᱹᱜ ᱦᱚᱲᱮ ᱩᱱᱠᱩ ᱩᱱᱤᱭᱟᱜ ᱠᱟᱛᱷᱟ ᱛᱮᱠᱚ ᱩᱰᱩᱝ ᱦᱤᱡᱩᱜᱼᱟ? ᱢᱤᱫᱴᱮᱱ ᱦᱚᱸ ᱵᱟᱝ᱾ ᱟᱫᱚ ᱚᱱᱠᱟᱱ ᱦᱚᱲᱮ ᱤᱱᱴᱟᱨᱵᱷᱤᱭᱩ ᱦᱟᱛᱟᱣᱟᱭ, ᱵᱟᱝᱢᱟ ᱩᱱᱤ ᱦᱚᱸ ᱥᱚᱢᱟᱡᱽ ᱥᱩᱥᱟᱹᱨᱤᱭᱟᱹ ᱢᱮᱱᱛᱮ᱾ ᱟᱨ ᱩᱱᱤ ᱯᱟᱠᱠᱟ ᱫᱟᱞᱟᱞ ᱠᱟᱱᱟ᱾ ᱠᱟᱨᱚᱱ ᱫᱟᱞᱟᱞ ᱡᱩᱫᱤ ᱵᱟᱭ ᱦᱩᱭ ᱠᱚᱜᱼᱟ, ᱛᱟᱦᱚᱞᱮ ᱟᱵᱚᱣᱟᱜ ᱰᱤᱢᱟᱱᱰ ᱠᱚ ᱛᱚ ᱥᱟᱢᱟᱝ ᱠᱮᱭᱟ ᱡᱮ ᱱᱩᱠᱩ ᱥᱮᱸᱜᱮᱞ ᱨᱮᱱ ᱱᱚᱣᱟ ᱵᱮᱥ ᱠᱟᱱᱟ, ᱱᱚᱣᱟ ᱫᱚ ᱵᱟᱹᱲᱤᱡ ᱠᱟᱱᱟ, ᱞᱟᱹᱭ ᱠᱮᱭᱟ᱾ ᱢᱮᱱᱠᱷᱟᱱ ᱩᱱᱤ ᱵᱤᱪᱟᱹᱨᱮᱫᱟᱭ ᱟᱵᱚᱭᱤᱡ ᱜᱚᱢᱠᱮᱭᱟᱜ, ᱵᱟᱝᱢᱟ ᱜᱚᱢᱠᱮ LLB ᱯᱟᱥ ᱠᱟᱛᱮ ᱞᱚ ᱵᱟᱭ ᱵᱟᱰᱟᱭᱟ, ᱟᱭᱤᱱ ᱵᱟᱭ ᱵᱟᱰᱟᱭᱟ, ᱟᱨ ᱩᱱᱤ ᱵᱟᱝᱢᱟ ᱞᱚ ᱯᱟᱥ ᱵᱟᱭ ᱯᱟᱥ ᱠᱟᱫᱟ, ᱩᱱᱤ ᱟᱡ ᱴᱷᱮᱱ ᱚᱱᱟ ᱞᱚ ᱯᱟᱲᱦᱟᱣ ᱦᱩᱭᱩᱜᱼᱟ᱾ ᱟᱫᱚ ᱤᱧ ᱞᱮᱠᱟᱱ ᱠᱳᱨᱴ ᱨᱮᱱ ᱡᱟᱦᱟᱸᱭ ᱠᱟᱹᱢᱤ ᱦᱚᱲ, ᱩᱱᱤ ᱫᱚ ᱵᱟᱰᱟᱭᱟᱭ, ᱢᱮᱱᱠᱷᱟᱱ ᱟᱵᱚᱨᱮᱱ ᱵᱩᱞ ᱢᱟᱛᱟᱞ ᱢᱟᱹᱡᱷᱤ ᱦᱚᱲ ᱛᱚ ᱵᱟᱭ ᱵᱟᱰᱟᱭᱟ ᱡᱮ ᱱᱩᱭ ᱠᱨᱤᱥᱱᱟ ᱦᱟᱸᱥᱫᱟ ᱛᱤᱱᱟᱹᱜ ᱴᱟᱭ ᱠᱷᱚᱢᱚᱛᱟ᱾ ᱟᱫᱚ ᱩᱱᱤᱭᱟᱜ ᱠᱟᱛᱷᱟ ᱦᱚᱭᱛᱳ ᱯᱟᱹᱛᱭᱟᱹᱜᱼᱟ, ᱟᱨ ᱩᱱᱤ ᱠᱤᱪᱷᱩ ᱫᱤᱱ ᱫᱚᱠᱟᱱ ᱪᱟᱞᱟᱣᱟ᱾ ᱚᱱᱠᱟᱜᱮ ᱩᱲᱤᱥᱥᱟ ᱨᱮᱦᱚᱸ ᱢᱤᱫᱴᱮᱱ ᱵᱟᱨᱭᱟ ᱚᱱᱠᱟᱱ ᱠᱨᱤᱥᱱᱟ ᱦᱟᱸᱥᱫᱟ, ᱥᱩᱵᱳᱫᱷ ᱦᱟᱸᱥᱫᱟ, ᱱᱩᱠᱩ ᱦᱟᱸᱥᱫᱟ ᱠᱚᱜᱮᱧ ᱧᱮᱞᱮᱫ ᱠᱚᱣᱟ, ᱯᱩᱨᱟᱹ ᱮᱠᱫᱚᱢ ᱢᱤᱨᱡᱟᱯᱷᱚᱨ ᱞᱮᱠᱟ ᱠᱚ ᱛᱤᱸᱜᱩᱱ ᱠᱟᱱᱟ᱾ ᱥᱟᱹᱨᱤᱜᱮ᱾ ᱠᱟᱨᱚᱱ ᱤᱧᱤᱧ ᱧᱮᱞ ᱠᱟᱜ ᱠᱚᱣᱟ ᱱᱩᱠᱩᱣᱟᱜ ᱠᱟᱹᱢᱤ, ᱯᱨᱚᱛᱛᱮᱠᱴᱟ ᱠᱟᱹᱢᱤ ᱡᱮᱛᱮ ᱵᱤᱨᱳᱫᱷᱤᱛᱟᱭᱟᱠᱚ᱾ ᱟᱪᱪᱷᱟ, ᱵᱤᱨᱳᱫᱷᱤᱛᱟ ᱫᱚ ᱠᱳᱭ, ᱤᱧ ᱫᱚ ᱵᱟᱹᱧ ᱞᱟᱹᱭᱫᱟ ᱟᱞᱚᱯᱮ ᱵᱤᱨᱳᱫᱷᱤᱭᱟ, ᱠᱤᱱᱛᱩ ᱠᱟᱨᱚᱱ ᱥᱚᱴᱷᱤᱠ ᱵᱷᱟᱵᱮ ᱨᱚᱲ ᱦᱩᱭᱩᱜᱼᱟ᱾ ᱟᱵᱚ ᱚᱠᱟ ᱨᱮᱵᱚ ᱢᱟᱹᱡᱷᱤ ᱵᱚ ᱵᱚᱫᱚᱞ ᱠᱟᱜ ᱠᱚᱣᱟ? ᱢᱟᱹᱡᱷᱤ ᱵᱚ ᱵᱚᱫᱚᱞ ᱠᱟᱜ ᱠᱚᱣᱟ? ᱟᱵᱚ ᱫᱚ ᱵᱟᱵᱚ ᱵᱚᱫᱚᱞ᱾ ᱟᱵᱚ ᱵᱚ ᱥᱟᱢᱟᱝ ᱠᱟᱫᱟ ᱡᱮ ᱢᱟᱹᱡᱷᱤ ᱡᱚᱛᱚᱠᱷᱚᱱ ᱵᱟᱝ ᱮᱢ ᱵᱚᱫᱚᱞᱮᱭᱟ, ᱵᱚᱫᱚᱞ ᱢᱟᱱᱮ ᱫᱚ ᱟᱭᱟᱜ ᱚᱱᱟ ᱢᱟᱨᱮ ᱵᱤᱪᱟᱹᱨ ᱵᱚᱫᱚᱞ ᱦᱩᱭᱩᱜᱼᱟ᱾ ᱵᱚᱫᱚᱞ ᱢᱟᱱᱮ ᱫᱚ ᱟᱯᱮ ᱟᱛᱳ ᱨᱮ ᱢᱤᱫ ᱦᱚᱲ ᱠᱷᱟᱹᱛᱤᱨ ᱛᱮ ᱡᱮᱛᱮ ᱠᱤᱪᱷᱩ ᱨᱮᱡᱚᱜ ᱠᱟᱱᱟ, ᱚᱱᱟ ᱵᱚᱫᱚᱞ ᱦᱩᱭᱩᱜᱼᱟ ᱥᱮ᱾ ᱢᱤᱫᱴᱮᱱ ᱢᱟᱹᱡᱷᱤ ᱠᱷᱟᱹᱛᱤᱨ ᱡᱩᱫᱤ ᱟᱢᱟᱜ ᱡᱤᱵᱚᱱ ᱵᱷᱳᱨ ᱨᱮᱱᱟᱜ ᱡᱮᱛᱮ ᱠᱤᱪᱷᱩ ᱨᱮᱡᱚᱜᱼᱟ, ᱛᱟᱦᱞᱮ ᱚᱱᱟ ᱥᱤᱫᱽᱫᱷᱟᱱᱛᱚ ᱦᱟᱛᱟᱣ ᱨᱮᱱᱟᱜ ᱚᱠᱛᱚ ᱦᱮᱡ ᱟᱠᱟᱱᱟ ᱥᱮ ᱵᱟᱝ? ᱱᱤᱛ ᱦᱚᱸ ᱩᱱᱤ ᱵᱩᱞ ᱢᱟᱛᱟᱞ ᱢᱟᱹᱡᱷᱤ ᱛᱮᱜᱮᱢ ᱠᱟᱹᱢᱤᱭ ᱠᱷᱟᱱ ᱜᱩᱡᱩᱜ ᱟᱢ ᱛᱚ, ᱟᱢᱟᱜ ᱥᱟᱨᱱᱟ ᱫᱷᱚᱨᱚᱢ ᱟᱫᱚᱜᱼᱟ, ᱟᱢ ᱫᱚ ᱫᱤᱠᱩ ᱥᱮᱫ ᱮᱢ ᱪᱟᱞᱟᱜᱼᱟ, ᱟᱢᱟᱜ ᱵᱷᱟᱥᱟ ᱡᱩᱫᱤ ᱟᱫᱚᱜᱼᱟ, ᱟᱢ ᱫᱚ ᱮᱴᱟᱜ ᱵᱷᱟᱥᱟ ᱛᱮᱜᱮᱢ ᱚᱞᱚᱜ ᱯᱟᱲᱦᱟᱜᱼᱟ, ᱟᱢᱟᱜ ᱱᱚᱠᱨᱤ ᱡᱤᱨᱤ ᱦᱚᱸ ᱪᱟᱵᱟᱜᱼᱟ, ᱟᱢ ᱮᱴᱟᱜ ᱦᱚᱲ ᱴᱷᱮᱱ ᱠᱩᱞᱤᱜᱤᱨᱤᱭᱮᱢ ᱠᱷᱟᱴᱟᱜᱼᱟ᱾ ᱞᱟᱦᱟᱛᱮ ᱡᱮᱱᱚ ᱵᱟᱵᱟ ᱛᱟᱠᱚ ᱠᱚ ᱛᱟᱦᱮᱸ ᱠᱟᱱᱟ, ᱫᱟᱫᱩ ᱛᱟᱠᱚ᱾ ᱟᱫᱚ ᱱᱩᱭ ᱠᱨᱤᱥᱱᱟ ᱦᱟᱸᱥᱫᱟ ᱞᱮᱠᱟᱱ ᱦᱚᱲ ᱱᱚᱣᱟ ᱵᱩᱡᱷᱟᱹᱣ ᱦᱩᱭᱩᱜᱼᱟ ᱡᱮ ᱚᱠᱟᱴᱟᱜ ᱮᱢ ᱨᱚᱲ ᱠᱟᱱᱟ᱾ ᱟᱨ ᱮᱢᱚᱱ ᱵᱷᱟᱵᱮ ᱠᱟᱛᱷᱟᱭ ᱞᱟᱹᱭᱫᱟᱭ ᱡᱮ ᱟᱡ ᱢᱚᱦᱟ ᱯᱚᱱᱰᱤᱛ ᱢᱚᱱᱮ ᱠᱟᱱᱟ᱾ ᱛᱤᱱᱟᱹᱜ ᱮᱢ ᱵᱟᱰᱟᱭᱟ ᱟᱭᱤᱱ? ᱰᱤᱵᱮᱴ ᱠᱷᱟᱱ ᱟᱞᱮ ᱞᱮᱠᱟᱱ ᱦᱚᱲ ᱥᱟᱶ ᱰᱤᱵᱮᱴ ᱢᱮᱥᱮ᱾ ᱩᱱᱤ ᱜᱮ ᱡᱟᱦᱟᱸᱭ ᱤᱭᱩᱴᱩᱵᱟᱨ, ᱩᱱᱤ ᱠᱚᱞ ᱞᱮᱫᱮ ᱤᱧᱟᱹᱜ ᱠᱟᱛᱷᱟ ᱛᱚ ᱱᱩᱭ ᱥᱟᱢᱟᱝ ᱢᱟᱭ ᱥᱮ, ᱫᱮᱠᱷᱤ ᱪᱮᱫ ᱛᱤᱱᱟᱹᱜ ᱮ ᱵᱟᱰᱟᱭᱟ᱾ 2 ᱢᱤᱱᱤᱴ ᱵᱟᱝ ᱞᱟᱜᱟᱜᱼᱟ ᱱᱚᱝᱠᱟᱱ ᱠᱨᱤᱥᱱᱟ ᱦᱟᱸᱥᱫᱟ ᱫᱚ ᱤᱧ ᱥᱟᱶ ᱨᱚᱯᱚᱲ᱾ ᱫᱟᱹᱲ ᱛᱮ ᱯᱟᱸᱡᱟ ᱵᱟᱭ ᱧᱟᱢᱟ᱾ ᱟᱭᱤᱱᱤ ᱵᱤᱥᱮᱥᱚᱡᱽᱜᱚ ᱵᱮᱱᱟᱜ ᱠᱟᱱᱟᱭ, ᱛᱤᱱᱟᱹᱜ ᱟᱭᱤᱱᱮ ᱵᱟᱰᱟᱭᱟ? ᱚᱱᱟ Fifth Schedule, Sixth Schedule, Fifth Schedule, Sixth Schedule ᱪᱷᱟᱲᱟ ᱟᱨ ᱛᱤᱱᱟᱹᱜ ᱮᱠᱴ ᱢᱮᱱᱟᱜᱼᱟ ᱵᱟᱰᱟᱭᱟ? CrPC, IPC ᱨᱮ ᱪᱮᱫ ᱪᱮᱫ ᱫᱷᱟᱨᱟ ᱢᱮᱱᱟᱜᱼᱟ ᱵᱟᱰᱟᱭᱟ? ᱪᱮᱫ ᱛᱮᱦᱚᱸ ᱵᱟᱭ ᱵᱟᱰᱟᱭᱟ, ᱮᱱᱛᱮ ᱨᱮᱦᱚᱸ ᱵᱚᱠᱟᱜᱼᱟᱭ᱾ ᱟᱨ ᱱᱚᱣᱟ ᱜᱮ ᱢᱟᱢᱞᱟ ᱠᱟᱱᱟ ᱟᱵᱚᱣᱟᱜ ᱥᱚᱢᱚᱥᱥᱟ ᱨᱮ᱾ ᱟᱵᱚ ᱵᱷᱟᱨᱚᱛ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱵᱚᱭᱦᱟ ᱢᱮᱱᱟᱜ ᱵᱚᱱᱟ, ᱡᱟᱦᱟᱸᱭ ᱠᱚᱫᱚ ᱟᱹᱫᱤᱵᱟᱹᱥᱤᱭᱟᱜ ᱵᱷᱟᱞᱮ ᱞᱟᱹᱜᱤᱫ ᱱᱚᱣᱟ ᱵᱚ ᱢᱩᱠᱷᱚᱴᱟ ᱵᱚ ᱦᱚᱨᱚᱜ ᱟᱠᱟᱫᱟ, ᱩᱱᱠᱩ ᱡᱮᱛᱮ ᱜᱮ ᱡᱮᱭᱥᱮ ᱟᱹᱫᱤᱵᱟᱹᱥᱤ ᱨᱮᱱ ᱢᱟᱹᱡᱷᱤ ᱯᱟᱨᱜᱟᱱᱟ ᱢᱚᱦᱚᱞ, ᱱᱩᱠᱩ ᱟᱭᱤᱱᱟᱜ ᱥᱚᱢᱵᱚᱱᱫᱷᱮ ᱵᱟᱠᱚ ᱵᱟᱰᱟᱭᱟ᱾ CrPC, IPC ᱥᱚᱢᱵᱚᱱᱫᱷᱮ ᱢᱤᱫᱴᱮᱱ ᱦᱚᱲ ᱵᱟᱠᱚ ᱵᱟᱰᱟᱭᱟ᱾ ᱚᱱᱟ ᱛᱮᱜᱮ ᱵᱚᱛᱚᱨ ᱛᱮ ᱩᱱᱠᱩ ᱥᱟᱞᱟᱜ ᱨᱮᱞ ᱜᱮᱠᱚ ᱟᱴᱚᱠ ᱵᱟᱠᱚ ᱫᱟᱲᱮᱭᱟᱜᱼᱟ᱾ ᱧᱮᱞ ᱠᱟᱫᱟ ᱯᱮ ᱢᱤᱫ ᱫᱤᱱ ᱦᱚᱸ ᱱᱚᱝᱠᱟᱱ ᱜᱚᱱᱚ ᱥᱚᱝᱜᱚᱴᱷᱚᱱ ᱨᱮᱞ ᱠᱚ ᱟᱴᱚᱠ ᱠᱟᱫᱟ? ᱵᱟᱠᱚ ᱫᱟᱲᱮᱭᱟᱜᱼᱟ᱾ ᱠᱟᱨᱚᱱ ᱟᱭᱤᱱᱤ ᱥᱚᱢᱵᱚᱱᱫᱷᱮ ᱵᱟᱰᱟᱭ ᱵᱟᱹᱱᱩᱜ ᱛᱟᱠᱚᱣᱟ᱾ ᱟᱨ ᱢᱤᱫᱴᱮᱱ ᱦᱩᱭᱩᱜ ᱠᱟᱱᱟ ᱢᱟᱹᱡᱷᱤ ᱯᱟᱨᱜᱟᱱᱟ ᱢᱚᱦᱚᱞ ᱥᱟᱶ ᱥᱟᱶᱛᱮ ᱟᱥᱮᱠᱟ, ᱱᱩᱭ ᱦᱚᱸ ᱵᱟᱭ ᱵᱟᱰᱟᱭᱟ ᱟᱭᱤᱱ ᱵᱷᱟᱨᱚᱛ ᱨᱮᱱᱟᱜ, CrPC ᱥᱮ IPC ᱵᱟᱭ ᱵᱟᱰᱟᱭᱟ᱾ ᱨᱟᱭᱴᱟᱨ ᱮᱥᱳᱥᱤᱭᱮᱥᱚᱱ ᱠᱚ ᱵᱟᱠᱚ ᱵᱟᱰᱟᱭᱟ, ᱠᱳᱱᱳ ᱫᱤᱱ ᱵᱟᱵᱚ ᱧᱮᱞ ᱠᱟᱜ ᱠᱚᱣᱟ ᱱᱩᱠᱩ ᱤᱭᱩᱴᱩᱵᱽ ᱨᱮ ᱢᱤᱫᱴᱮᱱ ᱜᱟᱱ ᱟᱭᱤᱱᱤ ᱠᱟᱛᱷᱟ ᱠᱚ ᱨᱚᱲ ᱠᱟᱫᱟ, ᱵᱟᱠᱚ ᱵᱟᱰᱟᱭᱟ᱾ ᱠᱟᱨᱚᱱ ᱱᱩᱠᱩᱣᱟᱜ ᱢᱟᱱᱮ ᱚᱱᱟ ᱟᱭᱤᱱ ᱥᱚᱢᱵᱚᱱᱫᱷᱮ ᱜᱮᱭᱟᱱ ᱦᱚᱸ ᱵᱟᱹᱱᱩᱜᱼᱟ, ᱟᱨ ᱜᱮᱭᱟᱱ ᱦᱟᱛᱟᱣ ᱞᱮᱠᱟ ᱥᱚᱢᱚᱭ ᱦᱚᱸ ᱵᱟᱹᱱᱩᱜᱼᱟ᱾ ᱥᱟᱹᱨᱤᱜᱮ ᱟᱹᱞᱤᱧ ᱡᱩᱫᱤ ᱱᱚᱣᱟ ᱠᱳᱨᱴ ᱨᱮ ᱵᱟᱹᱞᱤᱧ ᱠᱟᱹᱢᱤ ᱠᱮᱭᱟ, ᱱᱚᱣᱟ ᱟᱭᱤᱱ ᱥᱚᱢᱵᱚᱱᱫᱷᱮ ᱤᱧ ᱵᱟᱰᱟᱭ ᱜᱮ ᱵᱟᱹᱧ ᱵᱟᱰᱟᱭ ᱠᱮᱭᱟ᱾ ᱟᱵᱚᱭᱤᱡ ᱜᱚᱝᱠᱮ ᱢᱟ ᱡᱮᱛᱮ ᱠᱤᱪᱷᱩ ᱵᱟᱰᱟᱭᱟ, ᱠᱟᱨᱚᱱ ᱩᱱᱤ ᱢᱟ ᱯᱟᱲᱦᱟᱣ ᱠᱟᱱᱟᱭ ᱥᱮ, LLB, ᱞᱚ ᱠᱚᱞᱮᱡᱽ ᱮ ᱯᱟᱥ ᱠᱟᱛᱮ ᱚᱱᱟ ᱩᱱᱤ ᱵᱟᱰᱟᱭᱟ᱾ ᱤᱧ ᱪᱟᱹᱠᱨᱤ ᱥᱩᱛᱨᱮᱧ ᱵᱟᱰᱟᱭ ᱠᱟᱫᱟ᱾ ᱟᱫᱚ ᱱᱩᱠᱩ ᱵᱷᱩᱛ ᱫᱚ ᱚᱠᱟ ᱠᱷᱚᱱ ᱠᱚ ᱵᱟᱰᱟᱭ ᱠᱟᱫᱟ? ᱚᱠᱟ ᱫᱷᱟᱨᱟ ᱪᱮᱫ ᱢᱮᱱᱟᱜᱼᱟ ᱵᱟᱹᱱᱩᱜᱼᱟ, ᱪᱮᱫ ᱦᱚᱸ ᱵᱟᱠᱚ ᱵᱟᱰᱟᱭᱟ, ᱮᱱᱛᱮ ᱨᱮᱦᱚᱸ ᱵᱷᱳᱠᱟᱜᱼᱟ ᱠᱚ᱾ ᱟᱫᱚ ᱦᱚᱸᱜᱼᱚ ᱱᱚᱣᱟ ᱜᱮ ᱟᱵᱚᱣᱟᱜ ᱥᱚᱢᱚᱥᱥᱟ ᱫᱚ ᱟᱵᱚ ᱥᱚᱢᱟᱡᱽ ᱨᱮ, ᱡᱮ ᱵᱟᱝ ᱵᱟᱰᱟᱭ ᱠᱚᱜᱮ ᱦᱚᱲ ᱵᱮᱥᱤ ᱠᱚ ᱥᱚᱢᱚᱥᱥᱟ᱾ ᱟᱨ ᱱᱚᱝᱠᱟᱱ ᱤᱭᱩᱴᱩᱵᱟᱨ ᱠᱚᱦᱚᱸ ᱢᱮᱛᱟ ᱠᱚ ᱦᱩᱭᱩᱜᱼᱟ, ᱥᱟᱵᱫᱷᱟᱱᱚᱜ ᱯᱮ ᱵᱚᱭᱦᱟ᱾ ᱟᱯᱮ ᱡᱟᱦᱟᱸ ᱰᱟᱹᱨ ᱨᱮᱯᱮ ᱫᱮᱡᱚᱜ ᱠᱟᱱᱟ, ᱚᱱᱟ ᱰᱟᱹᱨ ᱜᱮᱯᱮ ᱢᱟᱜ ᱮᱫ ᱫᱚ᱾ ᱱᱚᱝᱠᱟᱱ ᱵᱩᱞ ᱢᱟᱛᱟᱞ ᱱᱩᱠᱩ ᱟᱹᱭᱩᱨᱤᱭᱟᱹ ᱠᱚ ᱥᱟᱢᱟᱝ ᱮᱫ ᱠᱚᱣᱟ ᱯᱮ᱾ ᱟᱵᱚᱣᱟᱜ ᱢᱮᱱ ᱢᱩᱫᱽᱫᱟ ᱡᱟᱦᱟᱸ ᱵᱷᱟᱨᱚᱛ ᱨᱮ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱞᱟᱹᱜᱤᱫ ᱡᱟᱦᱟᱸ ᱞᱟᱹᱠᱛᱤᱭᱟ, ᱚᱱᱟ ᱫᱚ ᱥᱟᱨᱱᱟ ᱫᱷᱚᱨᱚᱢ ᱠᱳᱰ, ᱚᱱᱟ ᱫᱚ ᱡᱷᱟᱲᱠᱷᱚᱸᱰ ᱯᱚᱱᱚᱛ ᱨᱮ ᱨᱟᱡᱽ ᱵᱷᱟᱥᱟ ᱦᱩᱭᱩᱜ ᱢᱟ ᱥᱟᱱᱛᱟᱞᱤ, ᱚᱱᱟ ᱫᱚ ᱟᱵᱚᱣᱟᱜ ᱱᱚᱠᱨᱤ ᱡᱩᱨᱩ ᱟᱞᱚ ᱨᱮᱡᱚᱜ ᱢᱟ, ᱠᱩᱲᱢᱤ ᱠᱚ ᱟᱞᱚ ᱮᱥᱴᱤᱜ ᱢᱟᱠᱚ, ᱱᱚᱣᱟ ᱜᱮ ᱢᱮᱱ ᱢᱩᱫᱽᱫᱟ ᱛᱟᱦᱮᱸ ᱫᱚᱨᱠᱟᱨ᱾ ᱱᱚᱣᱟ ᱨᱮ ᱡᱟᱦᱟᱸᱭ ᱡᱟᱦᱟᱸ ᱥᱚᱝᱜᱚᱴᱷᱚᱱ ᱨᱮᱵᱚ ᱠᱟᱹᱢᱤ ᱠᱟᱱᱟ, ᱚᱱᱟ ᱡᱳᱨ ᱠᱟᱛᱮ ᱠᱚ ᱨᱚᱲ ᱢᱟᱥᱮ᱾ ᱧᱮᱞ ᱢᱮ ᱫᱚ ᱥᱮ ᱢᱤᱫᱴᱮᱱ ᱥᱮᱨᱢᱟ ᱨᱚᱲ ᱠᱟᱛᱮ ᱦᱩᱭᱩᱜᱼᱟ ᱥᱮ ᱵᱟᱝᱟ᱾ ᱢᱮᱱᱠᱷᱟᱱ ᱵᱟᱠᱚ ᱥᱩᱨᱩᱜ, ᱵᱟᱠᱚ ᱨᱚᱲᱟ᱾ ᱩᱱᱠᱩ ᱫᱚ ᱦᱟᱱᱮ ᱦᱟᱺᱰᱤ ᱵᱟᱧᱪᱟᱣ, ᱦᱟᱱᱮ ᱚᱠᱟᱨᱮ ᱢᱟᱱᱮ ᱵᱩᱞ ᱢᱟᱛᱟᱞ ᱢᱟᱹᱡᱷᱤ ᱵᱟᱧᱪᱟᱣ, ᱱᱚᱣᱟ ᱠᱚᱜᱮ ᱠᱚ ᱨᱚᱲᱟ᱾ ᱟᱨ ᱢᱤᱫᱴᱮᱱ ᱮ ᱞᱟᱹᱭᱫᱟᱭ ᱡᱮ ᱵᱷᱟᱨᱚᱛ ᱨᱮ ᱟᱹᱫᱤᱵᱟᱹᱥᱤᱭᱟᱜ ᱱᱚᱣᱟ ᱫᱚ ᱵᱟᱠᱚ ᱵᱚᱫᱚᱞ ᱫᱟᱲᱮᱭᱟᱜᱼᱟ, ᱢᱟᱹᱡᱷᱤ ᱫᱚ ᱚᱠᱚᱭ ᱦᱚᱸ ᱵᱟᱭ ᱵᱚᱫᱚᱞ ᱫᱟᱲᱮᱭᱟᱠᱚᱣᱟ, ᱥᱩᱯᱨᱤᱢ ᱠᱳᱨᱴ ᱦᱚᱸ ᱵᱟᱭ ᱵᱚᱫᱚᱞ, ᱱᱚᱝᱠᱟᱱᱟᱜ ᱠᱟᱛᱷᱟ᱾ ᱟᱨᱮ ᱵᱚᱠᱟ ᱥᱟᱱᱛᱟᱲ, ᱵᱷᱟᱨᱚᱛ ᱫᱤᱥᱚᱢ ᱫᱚ ᱪᱟᱞᱟᱜ ᱠᱟᱱᱟ ᱥᱚᱝᱵᱤᱫᱷᱟᱱ ᱛᱮ, ᱚᱱᱟ ᱟᱫᱷᱟᱨ ᱛᱮ ᱥᱚᱝᱵᱤᱫᱷᱟᱱ ᱛᱮᱜᱮ ᱵᱚᱫᱚᱞᱮᱱᱟ᱾ ᱟᱨᱴᱤᱠᱮᱞ 370